ᱢᱤᱫ ᱱᱟᱣᱟ, ᱟᱨ ᱢᱤᱫᱴᱤᱡ ᱱᱟᱣᱟ ᱵᱷᱤᱰᱤᱭᱳ ᱨᱮ ᱛᱟᱵᱚᱱ᱾ ᱟᱹᱰᱤ ᱫᱤᱱ ᱯᱚᱨᱮ ᱞᱟᱥᱴ ᱵᱷᱤᱰᱤᱭᱳ ᱞᱤᱧ ᱵᱮᱱᱟᱣ ᱞᱮᱫ ᱛᱟᱦᱮᱸᱫ, ᱡᱟᱱᱛᱟᱲ ᱵᱷᱤᱰᱤᱭᱳ᱾ ᱚᱱᱟ ᱡᱟᱱᱛᱟᱲ ᱵᱷᱤᱰᱤᱭᱳ ᱯᱚᱨᱮ ᱟᱨ ᱵᱷᱤᱰᱤᱭᱳ ᱵᱟᱹᱞᱤᱧ ᱵᱮᱱᱟᱣ ᱞᱮᱫᱼᱟ᱾ ᱪᱤᱠᱟᱹᱛᱮ ᱫᱤᱥᱚᱢ ᱠᱷᱚᱱ ᱛᱟᱭᱚᱢ ᱢᱟᱲᱟᱝ ᱞᱤᱧ ᱨᱩᱣᱟᱹᱲᱮᱱᱟ ᱛᱚ, ᱤᱧ ᱢᱟᱲᱟᱝ ᱤᱧ ᱨᱩᱣᱟᱹᱲᱮᱱᱟ, ᱟᱡ ᱛᱟᱭᱚᱢᱮ ᱨᱩᱣᱟᱹᱲᱮᱱᱟ᱾ ᱚᱱᱟ ᱦᱤᱥᱟᱹᱵ ᱛᱮ ᱟᱨ ᱵᱷᱤᱰᱤᱭᱳ ᱦᱚᱸ ᱵᱮᱱᱟᱣ ᱵᱟᱝ ᱜᱟᱱ ᱞᱮᱱᱟ᱾ ᱟᱨ ᱱᱚᱣᱟ ᱢᱟ ᱱᱟᱦᱟᱜ ᱟᱡᱟᱜ ᱪᱮᱱᱮᱞ ᱠᱟᱱᱟ, ᱮᱱᱠᱷᱟᱱ ᱟᱡᱟᱜ ᱢᱳᱵᱟᱭᱤᱞ ᱨᱮᱜᱮ ᱱᱚᱣᱟ ᱪᱮᱱᱮᱞ ᱢᱟ ᱠᱷᱩᱞᱟᱹᱣ ᱠᱟᱱᱟ᱾ ᱛᱚ ᱚᱱᱟ ᱦᱤᱥᱟᱹᱵ ᱛᱮ ᱟᱨ ᱵᱟᱹᱞᱤᱧ ᱵᱮᱱᱟᱣ ᱫᱟᱲᱮᱭᱟᱫᱟ ᱵᱷᱤᱰᱤᱭᱳ᱾ ᱛᱮᱦᱮᱧ ᱱᱟᱦᱟᱜ ᱛᱟᱵᱚᱱ ᱱᱚᱣᱟ ᱢᱟᱰᱟᱢᱮ ᱦᱮᱡ ᱮᱱ ᱯᱚᱨᱮ ᱛᱮᱦᱮᱧ ᱩᱛᱟᱹᱨ ᱱᱟᱦᱟᱜ ᱞᱟᱭᱤᱵᱷ ᱵᱷᱤᱰᱤᱭᱳ᱾ ᱟᱨ ᱱᱚᱝᱠᱟ ᱵᱮᱱᱟᱣ ᱠᱟᱛᱮᱫ ᱵᱷᱤᱰᱤᱭᱳ ᱵᱮᱱᱟᱣ ᱵᱟᱭ ᱴᱟᱭᱤᱢ ᱠᱟᱱᱟ ᱥᱮ, ᱱᱚᱣᱟ ᱫᱚ ᱞᱟᱭᱤᱵᱷ ᱜᱮ ᱱᱟᱦᱟᱜ ᱞᱤᱧ ᱞᱟᱭᱤᱵᱷ ᱮᱫᱟ ᱛᱟᱵᱚᱱ᱾ ᱞᱟᱭᱤᱵᱷ ᱠᱷᱟᱱ ᱫᱚ ᱢᱤᱫ ᱫᱷᱟᱣ ᱨᱮ ᱡᱟᱦᱟᱸᱢ ᱨᱚᱲᱟ ᱟᱨ ᱮᱰᱤᱴᱤᱝ ᱠᱚ ᱵᱟᱭ ᱯᱟᱲᱟᱜᱼᱟ, ᱟᱯᱞᱳᱰ ᱤᱫᱤᱜᱼᱟ᱾ ᱥᱮ ᱪᱮᱫ ᱮᱢ ᱢᱮᱱᱟ ᱛᱟᱵᱚᱱ? ᱦᱳᱭ᱾ ᱟᱨ ᱱᱚᱛᱮ ᱫᱚ ᱡᱟᱹᱯᱩᱫᱮᱜᱼᱟᱭ ᱛᱟᱵᱚ᱾ ᱱᱚᱛᱮ ᱫᱚ ᱡᱟᱹᱯᱩᱫᱮᱜᱼᱟᱭ᱾ ᱯᱷᱟᱫᱟ ᱟᱠᱟᱫ, ᱮᱱᱟᱝ ᱫᱚ ᱟᱹᱰᱤ ᱡᱳᱨᱮ ᱧᱩᱨᱮᱫ ᱛᱟᱦᱮᱸᱫ᱾ ᱡᱟᱹᱯᱩᱫ ᱛᱚ ᱱᱚᱛᱮ ᱵᱟᱡᱟᱨ ᱥᱮᱱ ᱫᱚ ᱱᱟᱦᱟᱜ ᱡᱟᱹᱯᱩᱫᱮᱜᱼᱟᱭ᱾ ᱛᱟᱨᱟᱥᱤᱧ ᱵᱮᱲᱟ ᱯᱷᱟᱫᱟ ᱧᱚᱜ ᱟᱠᱟᱫᱼᱟᱭ᱾ ᱟᱨ ᱱᱤᱛᱚᱝ ᱫᱚ ᱱᱟᱦᱟᱜ ᱛᱟᱵᱚ ᱱᱚᱛᱮ ᱫᱟᱬᱟ ᱵᱟᱲᱟ ᱞᱤᱧ ᱚᱰᱚᱠ ᱟᱠᱟᱱᱟ᱾ ᱤᱵᱷᱤᱱᱤᱝ ᱳᱣᱟᱞᱠ ᱞᱤᱧ ᱚᱰᱚᱠ ᱟᱠᱟᱱᱟ᱾ ᱱᱚᱜᱼᱚ ᱱᱚᱝᱠᱟ ᱦᱚᱲ ᱠᱚᱫᱚ ᱟᱹᱣᱨᱤ ᱠᱚ ᱚᱰᱚᱠ ᱵᱟᱲᱟᱜᱼᱟ, ᱯᱷᱟᱸᱠᱟ ᱯᱷᱟᱸᱠᱟ ᱜᱮᱭᱟ᱾ ᱟᱹᱣᱨᱤ ᱧᱚᱜ ᱠᱚᱣᱟ᱾ ᱟᱹᱣᱨᱤ ᱧᱚᱜ ᱠᱚᱣᱟ᱾ ᱟᱫᱚ ᱟᱯᱰᱮᱴ ᱞᱮᱠᱟ ᱛᱮᱜᱮ ᱛᱮᱦᱮᱧᱟᱜ ᱞᱟᱭᱤᱵᱷ ᱫᱚ ᱱᱟᱦᱟᱜ, ᱵᱟᱝᱠᱷᱟᱱ ᱯᱮ ᱢᱮᱱᱟ ᱚᱠᱟᱭᱮᱱᱟ ᱠᱤᱱ, ᱴᱟᱴᱠᱟ ᱠᱤᱱ ᱵᱚᱱᱫ ᱠᱮᱫ ᱫᱚ, ᱵᱚᱱᱫ ᱢᱟᱲᱟᱝ ᱨᱮᱦᱚᱸ ᱵᱟᱹᱠᱤᱱ ᱞᱟᱹᱭ ᱞᱮᱜᱼᱟ᱾ ᱠᱟᱛᱷᱟ ᱚᱱᱠᱟ᱾ ᱟᱨ ᱱᱚᱣᱟ ᱫᱚ ᱫᱩᱨᱜᱟᱹ ᱯᱩᱡᱟᱹ ᱵᱟᱠᱷᱨᱟ ᱟᱹᱰᱤ ᱢᱟᱨᱟᱝ ᱯᱳᱥᱴᱟᱨ ᱠᱚ ᱞᱟᱜᱟᱜᱼᱟ᱾ ᱵᱟᱝ ᱥᱟᱦᱚᱵ ᱠᱟᱱᱟ᱾ ᱵᱟᱝᱜᱟᱞᱤ ᱥᱴᱟᱯ ᱠᱚ ᱱᱚᱣᱟ ᱫᱚ ᱱᱟᱦᱟᱜ ᱠᱚ ᱢᱟᱱᱟᱣᱟ, ᱫᱩᱨᱜᱟ ᱯᱩᱡᱟ, ᱫᱚᱥᱚᱦᱨᱟ ᱱᱟᱦᱟᱜ ᱡᱟᱦᱟᱸ ᱠᱚ ᱢᱮᱱᱟᱜᱼᱟ᱾ ᱱᱚᱜᱼᱚ ᱱᱚᱝᱠᱟ᱾ ᱮᱱᱠᱷᱟᱱ ᱛᱤᱥ ᱠᱷᱚᱱᱟᱜ ᱮᱦᱚᱵ ᱫᱚ ᱱᱟᱦᱟᱜ, ᱛᱤᱥ ᱠᱷᱚᱱᱟᱜ? 27 ᱥᱮ 28 ᱛᱟᱹᱨᱤᱠᱷ ᱠᱷᱚᱱ, ᱵᱟᱹᱧ ᱵᱟᱲᱟᱭ ᱜᱚᱫ ᱠᱟᱱᱟ, ᱚᱸᱰᱮ ᱚᱞ ᱟᱠᱟᱱ ᱫᱚ᱾ ᱢᱚᱦᱟᱞᱚᱭᱟ ᱦᱟᱱᱮ 21 ᱛᱟᱹᱨᱤᱠᱷ ᱠᱷᱚᱱᱟᱜ ᱠᱚ 21 ᱛᱟᱹᱨᱤᱠᱷ ᱛᱟᱠᱚ ᱪᱮᱫ ᱪᱚᱝ ᱢᱚᱦᱟᱞᱚᱭᱟ᱾ 28 ᱛᱟᱹᱨᱤᱠᱷ ᱢᱚᱦᱟᱥᱚᱠᱛᱤ᱾ ᱵᱟᱹᱵᱩ ᱵᱞᱚᱜᱟᱨ, ᱱᱚᱛᱮ ᱦᱚᱸ ᱡᱟᱹᱯᱩᱫᱮᱜᱼᱟ ᱫᱟᱫᱟ᱾ ᱟᱪᱪᱷᱟ, ᱟᱪᱪᱷᱟ᱾ ᱮᱱᱠᱷᱟᱱ ᱜᱚᱴᱟ ᱜᱮ ᱪᱮ ᱡᱟᱹᱯᱩᱫᱮᱜᱼᱟ ᱛᱚᱵᱮ ᱛᱮᱦᱮᱧ ᱫᱚ? ᱟᱨ ᱟᱨ ᱱᱟᱦᱟᱜ ᱱᱚᱣᱟ ᱫᱚ ᱛᱟᱵᱚᱱ ᱯᱩᱡᱟ ᱥᱯᱮᱥᱟᱞ ᱤᱭᱟᱹ ᱥᱚᱯᱤᱝ ᱵᱟᱠᱷᱨᱟ᱾ ᱱᱚᱣᱟ ᱥᱚᱯᱤᱝ ᱵᱟᱠᱷᱨᱟ ᱛᱟᱦᱮᱸ ᱠᱟᱱᱟ᱾ ᱠᱩᱲᱤ ᱠᱚ ᱞᱟᱹᱜᱤᱫ, ᱟᱞᱮ ᱠᱚ ᱞᱟᱹᱜᱤᱫ᱾ ᱪᱟᱵᱟᱭᱮᱱᱟ ᱚᱱᱟ ᱥᱚᱯᱤᱝ ᱫᱚ᱾ ᱪᱟᱵᱟᱭᱮᱱᱟ ᱛᱮᱦᱮᱧ ᱦᱚᱞᱟ᱾ ᱟᱨ ᱤᱧ ᱯᱟᱹᱪᱷᱞᱟᱹ ᱨᱮᱢ ᱛᱟᱲᱟᱢ ᱠᱮᱫ ᱫᱚ ᱵᱟᱢ ᱧᱮᱞᱚᱜ ᱠᱟᱱᱟ᱾ ᱦᱮᱸ? ᱴᱤᱵᱨᱤ ᱦᱚᱲ ᱫᱚ᱾ ᱯᱟᱸᱡᱟ ᱟᱠᱟᱫ ᱢᱮᱭᱟ᱾ ᱥᱟᱵ ᱢᱮᱥᱮ ᱟᱢ᱾ ᱯᱷᱮᱰ ᱦᱚᱲ ᱫᱚ ᱩᱱᱩᱢ ᱪᱟᱵᱟᱜ ᱠᱟᱱᱟ᱾ ᱞᱟᱹᱭ ᱢᱮ, ᱪᱮᱫ ᱠᱚ ᱞᱟᱹᱭ ᱥᱟᱱᱟᱭᱮᱫ ᱢᱮᱭᱟ? ᱡᱷᱟᱯᱥᱟ ᱡᱷᱟᱯᱥᱟ ᱜᱮ ᱧᱮᱞ ᱧᱟᱢᱮᱫ, ᱪᱮᱫ ᱞᱮᱠᱟ ᱜᱮ ᱧᱮᱞᱚᱜ? ᱚᱱᱠᱟ ᱜᱮ ᱧᱮᱞᱚᱜᱼᱟ ᱱᱚᱣᱟ ᱫᱚ᱾ ᱠᱚᱢᱮᱱᱴ ᱧᱚᱜ ᱯᱮ ᱛᱟᱵᱚᱱ, ᱵᱟᱹᱵᱩ ᱵᱞᱚᱜᱟᱨ ᱪᱮᱫ ᱮ ᱢᱮᱱ ᱠᱮᱜᱼᱟ? ᱟᱪᱪᱷᱟ, ᱟᱹᱰᱤ ᱵᱮᱥ ᱜᱮ ᱫᱟᱫᱟ᱾ ᱦᱳᱭ, ᱵᱮᱥ ᱜᱮ ᱵᱟᱹᱵᱩ᱾ ᱵᱟᱹᱵᱩ ᱵᱞᱚᱜᱟᱨ ᱮᱢ ᱴᱷᱤᱠᱟᱹᱭᱮ ᱠᱟᱱᱟ ᱪᱮ ᱵᱟᱝ? ᱩᱱᱤ ᱡᱟᱱᱛᱟᱲ ᱪᱮᱫ ᱡᱟᱱᱛᱟᱲ ᱡᱟᱦᱟᱸ ᱜᱮᱴ ᱨᱮ ᱛᱟᱺᱜᱤ ᱞᱮᱫ ᱞᱟᱝᱟᱭ᱾ ᱦᱳᱭ, ᱦᱳᱭ᱾ ᱟᱹᱞᱤᱧ ᱥᱟᱶ ᱧᱮᱯᱮᱞ ᱞᱟᱹᱜᱤᱫ ᱜᱮᱴ ᱨᱮ ᱩᱱᱤ ᱛᱟᱺᱜᱤ ᱞᱮᱫ ᱛᱟᱦᱮᱸᱱᱟ᱾ ᱟᱨ ᱡᱟᱦᱩ ᱫᱮᱠᱷᱟᱭᱮᱱᱟ, ᱟᱹᱰᱤ ᱱᱟᱯᱟᱭ ᱵᱩᱡᱷᱟᱹᱣᱮᱱᱟ ᱵᱟᱹᱵᱩ ᱵᱞᱚᱜᱟᱨ ᱥᱟᱶ᱾ ᱟᱨ ᱵᱟᱨ ᱯᱮ ᱯᱚᱫ ᱠᱟᱛᱷᱟ ᱦᱚᱸ ᱦᱩᱭᱮᱱᱟ ᱵᱷᱤᱲ ᱵᱷᱤᱛᱨᱤ ᱨᱮ, ᱡᱟᱦᱩ, ᱚᱱᱟᱜᱮ ᱟᱹᱰᱤ ᱱᱟᱯᱟᱭ ᱠᱟᱛᱷᱟ᱾ ᱟᱨ ᱪᱮᱫ ᱤᱧ ᱢᱮᱱᱟ, ᱱᱚᱝᱠᱟ ᱜᱮ ᱱᱟᱦᱟᱜ ᱨᱮᱜᱩᱞᱟᱨ ᱵᱷᱤᱰᱤᱭᱳ ᱟᱹᱜᱩ ᱦᱩᱭᱩᱜᱼᱟ᱾ ᱛᱮᱦᱮᱧ ᱫᱚ ᱴᱟᱭᱤᱢ ᱚᱱᱠᱟ, ᱟᱞᱮ ᱢᱟ ᱰᱤᱭᱩᱴᱤ ᱥᱤᱰᱩᱞ ᱛᱟᱞᱮ ᱵᱷᱤᱱᱟᱹ ᱵᱷᱤᱱᱟᱹ ᱜᱮᱭᱟ ᱥᱮ, ᱨᱳᱴᱮᱥᱚᱱ ᱰᱤᱭᱩᱴᱤ, ᱮᱱᱠᱷᱟᱱ ᱴᱟᱭᱤᱢ ᱵᱟᱭ ᱧᱟᱢ ᱜᱚᱫᱚᱜ ᱠᱟᱱᱟ᱾ ᱢᱤᱫ ᱫᱷᱟᱣ 16 ᱜᱷᱚᱱᱴᱟ ᱦᱚᱸ ᱠᱟᱹᱢᱤ ᱦᱩᱭᱩᱜ ᱠᱟᱱᱟ, ᱚᱱᱟ ᱪᱤᱠᱟᱹ ᱥᱚᱢᱚᱭ ᱵᱟᱝ ᱮᱰᱡᱟᱥᱴᱚᱜ ᱠᱟᱱᱟ᱾ ᱚᱱᱠᱟᱛᱮ ᱵᱷᱤᱰᱤᱭᱳᱢ ᱵᱮᱱᱟᱣᱟ, ᱟᱨᱦᱚᱸ ᱚᱱᱟᱢ ᱮᱰᱤᱴᱤᱝᱟ, ᱚᱱᱟᱢ ᱟᱯᱞᱳᱰᱟ, ᱚᱱᱟᱢ ᱯᱟᱵᱽᱞᱤᱠᱟ, ᱟᱹᱰᱤᱜᱟᱱ ᱤᱭᱟᱹ ᱢᱮᱱᱟᱜᱼᱟ᱾ ᱚᱱᱟ ᱪᱤᱠᱟᱹ ᱟᱫᱚ ᱱᱤᱛᱚᱝ ᱫᱚᱧ ᱵᱷᱟᱹᱵᱤ ᱠᱮᱜᱼᱟ, ᱦᱟᱯᱮ ᱵᱟᱞᱟᱝ ᱵᱮᱱᱟᱣ ᱦᱟᱛᱟᱲᱟ, ᱞᱟᱭᱤᱵᱷ ᱨᱮᱜᱮ ᱞᱟᱝ ᱦᱮᱡ ᱦᱟᱛᱟᱲᱚᱜᱼᱟ᱾ ᱟᱹᱰᱤ ᱠᱩᱥᱤ ᱵᱩᱡᱷᱟᱹᱣ ᱮᱱᱟ ᱤᱧ ᱦᱚᱸ᱾ ᱟᱪᱪᱷᱟ, ᱟᱪᱪᱷᱟ, thank you. ᱤᱧ ᱢᱟ ᱵᱟᱹᱧ ᱧᱮᱞ ᱧᱟᱢ ᱫᱷᱟᱨᱟ᱾ ᱦᱮᱸ? ᱵᱟᱹᱧ ᱧᱮᱞ ᱧᱟᱢ ᱫᱷᱟᱨᱟᱭᱟ᱾ ᱟᱢ ᱪᱮᱫ ᱮᱢ ᱧᱮᱞ ᱧᱟᱢᱟ? ᱟᱨ ᱱᱚᱣᱟ ᱫᱚ ᱛᱟᱵᱚᱱ ᱥᱠᱩᱞ ᱠᱟᱱᱟ, DPS, Delhi public school. Delhi public school ᱨᱮ ᱜᱮᱴ᱾ ᱟᱨ ᱱᱚᱣᱟ ᱫᱚ ᱢᱮᱱ ᱜᱮᱴ ᱠᱟᱱᱟ ᱢᱮᱱ ᱜᱮᱴ᱾ ᱟᱨ ᱱᱚᱣᱟ ᱩᱱᱠᱩᱱᱟᱜ ᱫᱮᱠᱷᱟᱣ ᱠᱚᱢᱟ, ᱥᱴᱟᱯ ᱦᱳᱥᱴᱮᱞ ᱠᱟᱱᱟ᱾ ᱱᱚᱜᱼᱚ ᱱᱚᱛᱮ ᱨᱮ᱾ ᱱᱚᱣᱟ ᱠᱚᱫᱚ ᱦᱳᱥᱴᱮᱞ ᱠᱟᱱᱟ᱾ ᱦᱳᱥᱴᱮᱞ ᱥᱴᱟᱯ ᱠᱚᱣᱟᱜ᱾ ᱚᱯᱷᱤᱥᱟᱨ ᱠᱚᱠᱚ ᱛᱟᱦᱮᱱ ᱠᱟᱱᱟ᱾ ᱪᱚᱞᱚ᱾ ᱚᱱᱛᱮ ᱢᱟᱲᱟᱝ ᱥᱮᱫ ᱨᱮ ᱢᱮᱱᱟᱜᱼᱟ, ᱚᱱᱛᱮ ᱦᱚᱸ ᱦᱳᱥᱴᱮᱞ ᱜᱮ᱾ ᱥᱮᱱᱚᱜ ᱠᱟᱱᱟ ᱵᱚᱱ ᱦᱟᱸᱜ ᱚᱱᱛᱮ ᱢᱟᱲᱟᱝ ᱥᱮᱱ ᱜᱮ᱾ ᱟᱨ ᱪᱮᱫ ᱤᱧ ᱢᱮᱱᱟ, ᱚᱱᱟ ᱡᱟᱱᱛᱷᱟᱲ ᱨᱮᱱᱟᱜ ᱛᱤᱱᱟᱹᱜ ᱜᱟᱱ ᱵᱷᱤᱰᱤᱭᱳ ᱠᱞᱤᱯ ᱠᱚᱪᱚᱝ ᱵᱷᱟᱭᱨᱟᱞᱚᱜ ᱠᱟᱱᱟ᱾ ᱚᱱᱟ ᱠᱚᱫᱚ ᱵᱟᱝ ᱵᱷᱟᱭᱨᱟᱞ ᱨᱮᱱᱟᱜ ᱠᱟᱛᱷᱟ᱾ ᱚᱱᱟ ᱯᱟᱠᱷᱱᱟ ᱡᱟᱱᱛᱷᱟᱲ ᱨᱮᱱᱟᱜ ᱵᱷᱟᱭᱨᱟᱞ ᱵᱷᱤᱰᱤᱭᱳ ᱤᱫᱤ ᱠᱟᱛᱮ ᱫᱚ ᱛᱟᱭᱚᱢ ᱛᱮ ᱱᱟᱦᱟᱜ ᱟᱨ ᱢᱤᱫᱴᱤᱡ ᱵᱷᱤᱰᱤᱭᱳ ᱜᱮ ᱱᱟᱦᱟᱜ ᱵᱚᱱ ᱵᱮᱱᱟᱣᱟ᱾ ᱚᱱᱟ ᱫᱚ ᱛᱟᱭᱚᱢ ᱫᱷᱟᱨᱟ ᱛᱮ᱾ ᱛᱟᱭᱚᱢ ᱛᱟᱭᱚᱢ ᱛᱮ, ᱦᱮᱸ ᱥᱮ? ᱛᱟᱭᱚᱢ ᱛᱮᱫᱚ ᱵᱟᱝ, ᱜᱟᱯᱟ ᱠᱚᱛᱮ ᱜᱮ ᱱᱟᱦᱟᱜ ᱛᱮᱭᱟᱨᱚᱜᱼᱟ᱾ ᱦᱳᱭᱛᱳ, ᱤᱱᱟᱹ ᱢᱟᱲᱟᱝ ᱨᱮ ᱚᱱᱟ ᱠᱚᱢᱟ ᱦᱩᱭ ᱪᱟᱵᱟ ᱟᱠᱟᱱᱟ᱾ ᱦᱳᱭ, ᱤᱱᱟᱹ ᱫᱚᱥᱟᱨ ᱯᱚᱥᱟᱨ ᱠᱷᱟᱱ ᱜᱮ᱾ ᱦᱳᱭ, ᱡᱟᱱᱛᱷᱟᱲ ᱫᱚᱥᱟᱨ ᱦᱤᱞᱳᱜ ᱠᱷᱟᱱ ᱜᱮ ᱚᱠᱚᱭ ᱪᱮᱫ ᱤᱧ ᱛᱟᱞᱟᱝ ᱤᱧ ᱵᱟᱝᱟ᱾ ᱩᱱᱤ ᱟᱯᱞᱳᱰ ᱠᱟᱫᱟᱭ ᱚᱱᱟ ᱠᱷᱟᱨᱟᱯ ᱵᱷᱤᱰᱤᱭᱳ᱾ ᱚᱱᱟ ᱫᱚ ᱠᱷᱟᱨᱟᱯ ᱜᱮ, ᱵᱞᱟᱨ ᱦᱚᱸ ᱵᱟᱭ ᱵᱞᱟᱨ ᱟᱠᱟᱫ ᱫᱚ, ᱢᱟᱱᱮ ᱴᱷᱟᱹᱣᱠᱟᱹ ᱡᱟᱦᱟᱸ ᱞᱮᱠᱟᱭ ᱵᱷᱤᱰᱤᱭᱳᱭ ᱥᱩᱴ ᱟᱠᱟᱫ ᱚᱱᱠᱟ ᱜᱮ ᱟᱲᱟᱜ ᱠᱟᱫᱟ᱾ ᱚᱱᱟ ᱠᱚᱫᱚ ᱵᱟᱝ ᱟᱲᱟᱜ ᱨᱮᱱᱟᱜ ᱠᱟᱛᱷᱟ ᱠᱟᱱᱟ᱾ ᱚᱱᱟ ᱤᱫᱤ ᱠᱟᱛᱮ ᱫᱚ ᱱᱟᱦᱟᱜ ᱱᱮᱠᱥᱴ ᱵᱷᱤᱰᱤᱭᱳ ᱵᱚᱱ ᱟᱹᱜᱩᱭᱟ᱾ ᱛᱮᱦᱮᱧᱟᱜ ᱵᱷᱤᱰᱤᱭᱳ ᱫᱚ ᱱᱚᱝᱠᱟ ᱟᱯᱰᱮᱴ ᱞᱮᱠᱟᱞᱤᱧ ᱛᱮᱭᱟᱨᱮᱫ ᱛᱟᱵᱚᱱᱟ᱾ ᱠᱚᱢᱮᱱᱴ ᱧᱚᱜ ᱯᱮ ᱛᱟᱵᱚᱱ, ᱚᱠᱟ ᱠᱷᱚᱱ ᱯᱮ ᱧᱮᱞᱮᱫᱼᱟ ᱛᱮᱦᱮᱧᱟᱜ ᱱᱚᱣᱟ ᱞᱟᱭᱤᱵᱷ ᱥᱴᱨᱤᱢᱤᱝ᱾ ᱵᱟᱝ, ᱤᱧᱟᱹᱜ ᱠᱮᱪᱟ ᱦᱚᱪᱚ ᱢᱮᱭᱟᱹᱧ᱾ ᱵᱚᱦᱚᱜ ᱥᱮᱫ ᱦᱚᱸᱢ ᱠᱮᱪᱟᱜᱮᱫ ᱫᱚ᱾ ᱟᱫᱚ᱾ ᱛᱚ ᱠᱚᱢᱮᱱᱴ ᱧᱚᱜ ᱯᱮ ᱛᱟᱵᱚᱱ, ᱚᱠᱟ ᱠᱷᱚᱱ ᱯᱮ ᱧᱮᱞᱮᱫᱼᱟ᱾ ᱟᱨ ᱱᱮᱠᱥᱴ ᱵᱷᱤᱰᱤᱭᱳ ᱱᱟᱦᱟᱜ ᱛᱟᱺᱜᱤ ᱨᱮ ᱛᱟᱦᱮᱱ ᱢᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱯᱮ ᱛᱟᱵᱚᱱ᱾ ᱟᱨ ᱯᱟᱠᱷᱱᱟ ᱡᱟᱱᱛᱷᱟᱲ ᱚᱱᱟ ᱵᱷᱟᱭᱨᱟᱞ ᱵᱷᱤᱰᱤᱭᱳ ᱤᱫᱤ ᱠᱟᱛᱮᱫ ᱱᱟᱦᱟᱜ ᱱᱮᱠᱥᱴ ᱵᱷᱤᱰᱤᱭᱳ ᱫᱚᱵᱚᱱ ᱟᱹᱜᱩᱭᱟ᱾ ᱚᱱᱟ ᱟᱹᱰᱤ ᱦᱚᱲ ᱫᱚ ᱵᱟᱠᱚ ᱵᱟᱰᱟᱭᱟ ᱚᱱᱟ ᱯᱟᱠᱷᱱᱟ ᱵᱩᱨᱩ ᱵᱤᱥᱚᱭ ᱛᱮ᱾ ᱠᱷᱟᱹᱞᱤ ᱡᱟᱦᱟᱸ ᱵᱷᱟᱭᱨᱟᱞ ᱟᱠᱟᱱᱟ ᱚᱱᱟ ᱵᱷᱤᱰᱤᱭᱳ, ᱚᱱᱟ ᱪᱮᱛᱟᱱ ᱨᱮᱜᱮ ᱟᱹᱰᱤ ᱜᱟᱱ ᱠᱚ ᱠᱚᱢᱮᱱᱴ ᱟᱠᱟᱫᱼᱟ᱾ ᱛᱚ ᱡᱟᱦᱟᱸᱭ ᱠᱚ ᱵᱷᱟᱭᱨᱟᱞ ᱟᱠᱟᱫᱟ ᱩᱱᱤ ᱫᱚ ᱟᱵᱚ ᱪᱤᱱᱦᱟᱹ ᱯᱚᱨᱤᱪᱚᱭ ᱦᱚᱲ ᱫᱚᱭ ᱵᱟᱝ ᱠᱟᱱᱟ, ᱠᱤᱱᱛᱩ ᱟᱭᱳ ᱦᱚᱲ ᱠᱟᱱᱟᱭ, ᱡᱟᱦᱟᱸᱭ ᱠᱟᱱ ᱜᱮ᱾ ᱛᱚ ᱡᱟᱦᱟᱸᱭ ᱩᱱᱤ ᱟᱯᱞᱳᱰ ᱠᱟᱫᱟᱭ, ᱥᱤᱫᱷᱟᱹᱭ ᱟᱯᱞᱳᱰ ᱠᱟᱫᱟ, ᱡᱟᱦᱟᱸ ᱞᱮᱠᱟ ᱵᱷᱤᱰᱤᱭᱳ ᱥᱩᱴ ᱟᱠᱟᱫᱼᱟ, ᱚᱱᱟᱨᱮ ᱵᱞᱟᱨ ᱦᱚᱸ ᱵᱟᱭ ᱵᱞᱟᱨ ᱟᱠᱟᱫᱼᱟ᱾ ᱵᱟᱹᱵᱩ ᱵᱞᱚᱜᱟᱨ, ᱪᱮᱫ ᱞᱮᱠᱟ ᱢᱮᱱᱟᱜ ᱯᱮᱭᱟ ᱫᱟᱫᱟ? ᱱᱟᱯᱟᱭ ᱜᱮ, ᱱᱟᱯᱟᱭ ᱜᱮ ᱵᱟᱹᱵᱩ᱾ ᱚᱱᱟ ᱟᱹᱰᱤ ᱫᱩᱠ ᱨᱮᱱᱟᱜ ᱠᱟᱛᱷᱟ ᱫᱟᱫᱟ᱾ ᱦᱳᱭ, ᱫᱩᱠ ᱨᱮᱱᱟᱜ ᱠᱟᱛᱷᱟ ᱜᱮ᱾ ᱪᱮᱠᱟᱛᱮ, ᱚᱱᱟ ᱫᱚ ᱟᱵᱚ ᱞᱳᱠᱟᱞ ᱦᱚᱲ ᱵᱚᱱ ᱵᱟᱲᱟᱭ ᱟᱠᱟᱫᱼᱟ ᱚᱱᱟ ᱫᱚ, ᱟᱠᱷᱲᱟ ᱡᱟᱱᱛᱟᱲ ᱤᱫᱤ ᱠᱟᱛᱮᱫ᱾ ᱟᱨ ᱮᱴᱟᱜ ᱠᱚᱢᱟ ᱱᱟᱦᱟᱜ ᱵᱟᱠᱚ ᱵᱟᱲᱟᱭ ᱜᱚᱫ ᱟᱠᱟᱫᱼᱟ᱾ ᱩᱱᱤ ᱦᱚᱲ ᱦᱚᱸ ᱵᱟᱭ ᱴᱷᱤᱠᱟᱹ ᱞᱮᱫᱼᱟ ᱵᱷᱟᱭᱨᱟᱞ ᱢᱟᱲᱟᱝ ᱨᱮ᱾ ᱚᱱᱟ ᱵᱷᱟᱭᱨᱟᱞ ᱞᱮᱠᱷᱟᱱ ᱪᱮᱫ ᱪᱤᱠᱟᱹᱜᱼᱟ? ᱵᱷᱤᱭᱩ ᱞᱟᱹᱜᱤᱫ ᱫᱚ᱾ ᱵᱷᱤᱭᱩ ᱞᱟᱹᱜᱤᱫ ᱦᱚᱲ ᱪᱮᱫ ᱵᱟᱠᱚ ᱪᱤᱠᱟᱹᱭᱟ, ᱡᱚᱛᱚᱣᱟᱜ ᱠᱚ ᱪᱤᱠᱟᱹᱭᱟ᱾ ᱠᱟᱛᱷᱟ ᱦᱩᱭᱱᱟ ᱩᱱᱠᱤᱱᱟᱜ, ᱡᱩᱫᱤ ᱩᱱᱤ ᱟᱡᱤᱡ ᱦᱚᱲᱮ ᱥᱟᱶᱨᱮ ᱦᱮᱡ ᱠᱚᱜᱼᱟᱭ ᱟᱨ ᱩᱱᱤᱭᱟᱜ ᱯᱨᱮᱡᱮᱱᱴ ᱨᱮ ᱚᱱᱠᱟ ᱦᱩᱭ ᱟᱠᱟᱱᱟ, ᱮᱱᱠᱷᱟᱱ ᱢᱟ ᱚᱱᱟ ᱢᱟ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱟᱨ ᱡᱩᱫᱤ ᱦᱳᱭ ᱫᱩ ᱧᱮᱞ ᱟᱹᱜᱩᱭ ᱯᱮ ᱚᱱᱠᱟ ᱦᱩᱭ ᱠᱚᱜᱼᱟ, ᱮᱱᱠᱷᱟᱱ ᱛᱟᱭᱚᱢ ᱛᱮ ᱩᱱᱤ ᱧᱮᱞ ᱠᱟᱭ, ᱩᱱᱤ ᱵᱟᱵᱟ ᱦᱚᱲ ᱱᱟᱦᱟᱜ᱾ ᱮᱱᱠᱷᱟᱱ ᱢᱟ ᱟᱹᱠᱤᱱ ᱵᱷᱤᱛᱨᱤ ᱨᱮ ᱢᱤᱫᱴᱤᱡ, ᱚᱱᱟ ᱫᱚ ᱱᱮᱪᱟᱨᱟᱞ ᱠᱟᱛᱷᱟ ᱠᱟᱱᱟ, ᱚᱱᱟ ᱥᱤᱫᱷᱟᱹ ᱚᱱᱟ ᱵᱞᱟᱨ ᱦᱚᱸ ᱵᱟᱭ ᱵᱞᱟᱨ ᱟᱠᱟᱫ ᱫᱚ, ᱚᱠᱟᱨᱮ ᱛᱤ ᱵᱟᱡᱟᱣ ᱮᱱᱟ᱾ ᱚᱱᱟ ᱟᱫᱷᱟᱛᱢᱤᱠᱚ ᱠᱷᱚᱱ, ᱚᱱᱟ ᱢᱤᱫ ᱦᱚᱲ ᱟᱫᱷᱟᱛᱢᱤᱠᱚ ᱩᱭᱦᱟᱹᱨ ᱠᱟᱛᱮᱱᱮ ᱦᱤᱡᱩᱜᱼᱟ, ᱚᱲᱟᱜ ᱥᱮᱱᱚᱜ ᱠᱟᱛᱮᱫ ᱟᱢ ᱫᱚ ᱟᱫ ᱢᱮᱭᱟ ᱠᱚ ᱦᱟᱹᱨᱤᱡ ᱮᱢ ᱥᱮᱴᱮᱨ ᱠᱟᱫᱮᱭᱟ᱾ ᱛᱚ ᱚᱱᱮ ᱚᱱᱠᱟ ᱠᱟᱛᱷᱟ ᱛᱟᱵᱚᱱ᱾ ᱛᱚ ᱰᱤᱴᱮᱞᱥ ᱚᱱᱟ ᱨᱮᱱᱟᱝ ᱫᱚᱵᱚᱱ ᱜᱟᱞᱢᱟᱨᱟᱣᱟ ᱱᱮᱠᱥᱴ ᱵᱷᱤᱰᱤᱭᱳ ᱨᱮ᱾ ᱟᱨ ᱡᱚᱛᱚ ᱡᱤᱱᱤᱥ ᱨᱳᱥᱴ ᱞᱮᱠᱷᱟᱱ ᱫᱚ ᱵᱟᱭ ᱜᱟᱱᱚᱜᱼᱟ, ᱚᱱᱟ ᱨᱮᱱᱟᱝ ᱥᱚᱛᱭᱟ ᱥᱚᱛᱭᱚ ᱵᱟᱲᱟᱭ ᱯᱟᱲᱟᱜᱼᱟ᱾ ᱡᱟᱦᱟᱸ ᱵᱷᱟᱭᱨᱟᱞ ᱟᱠᱟᱱᱟ ᱚᱱᱟ ᱵᱷᱤᱰᱤᱭᱳ ᱨᱮᱦᱚᱸ ᱟᱹᱰᱤ ᱜᱟᱱ ᱠᱚ ᱠᱚᱢᱮᱱᱴ ᱟᱠᱟᱫᱼᱟ ᱡᱮ ᱚᱱᱟ ᱫᱚ ᱵᱚᱱᱫ ᱫᱚᱨᱠᱟᱨ ᱠᱟᱱᱟ ᱯᱟᱠᱲᱟ ᱡᱟᱱᱛᱷᱟᱲ ᱫᱚ, ᱟᱨ ᱵᱟᱝᱠᱷᱟᱱ ᱵᱩᱨᱩ ᱪᱮᱛᱟᱱ ᱨᱮᱢᱟ ᱵᱚᱸᱜᱟ ᱵᱩᱨᱩ ᱢᱟ ᱵᱟᱭ ᱦᱩᱭᱩᱜᱼᱟ, ᱪᱮᱫᱟᱜ ᱠᱩᱲᱤ ᱠᱚ ᱫᱮᱡᱚᱜ ᱠᱟᱱᱟ ᱚᱱᱛᱮ? ᱚᱱᱟ ᱫᱚ ᱢᱤᱫᱴᱤᱡ ᱨᱟᱹᱥᱠᱟᱹ ᱜᱮ ᱥᱮ᱾ ᱦᱮᱸ? ᱨᱟᱹᱥᱠᱟᱹ ᱜᱮ᱾ ᱫᱮᱡᱚᱜ ᱩᱱ ᱡᱚᱦᱚᱜ ᱜᱮᱢ ᱫᱮᱡ ᱫᱟᱲᱮᱭᱟᱜᱼᱟ ᱛᱚ, ᱟᱨ ᱮᱴᱟᱜ ᱫᱤᱱ ᱢᱟ ᱵᱟᱝᱟ᱾ ᱮᱴᱟᱜ ᱫᱤᱱ ᱚᱱᱟ ᱯᱮ ᱫᱤᱱ ᱜᱮᱢ ᱫᱮᱡ ᱫᱟᱲᱮᱭᱟᱜᱼᱟ᱾ ᱦᱳᱭ, ᱡᱟᱱᱛᱷᱟᱲ ᱡᱚᱠᱷᱚᱱ ᱜᱮ, ᱟᱨ ᱵᱟᱫ ᱵᱟᱹᱠᱤ ᱫᱤᱱ ᱢᱟ ᱵᱟᱝᱟ᱾ ᱵᱟᱝᱟ, ᱦᱳᱭ᱾ ᱚᱱᱟ ᱤᱫᱤ ᱛᱮᱠᱚ ᱫᱮᱡ ᱧᱚᱜᱚᱜᱼᱟ ᱩᱱ ᱡᱚᱦᱚᱜ ᱫᱚ᱾ ᱵᱟᱝ, ᱚᱸᱰᱮ ᱟᱹᱰᱤᱜᱟᱱ ᱟᱫᱷᱟᱛᱢᱤᱠ ᱪᱤᱱᱛᱟ ᱛᱮ ᱦᱚᱲ ᱠᱚ ᱫᱮᱡᱚᱜ ᱠᱟᱱᱟ᱾ ᱟᱢ ᱦᱚᱸ ᱵᱟᱢ ᱵᱟᱰᱟᱭᱟ, ᱟᱢ ᱥᱟᱺᱜᱤᱧ ᱦᱚᱲ ᱠᱟᱱᱟᱢ᱾ ᱤᱧ ᱢᱟ ᱱᱤᱭᱟᱹ ᱫᱷᱟᱣ ᱜᱤᱧ ᱫᱮᱡ ᱟᱠᱟᱱᱟ᱾ ᱢᱟᱲᱟᱝ ᱢᱟ ᱡᱟᱦᱟᱸᱭ ᱟᱸᱡᱚᱢ ᱟᱠᱟᱫ ᱛᱟᱦᱮᱸᱫ, ᱟᱹᱰᱤ ᱥᱮᱨᱢᱟ ᱠᱷᱚᱱ ᱫᱮᱡᱚᱜ ᱥᱟᱱᱟ ᱞᱮᱫᱟ, ᱚᱱᱟ ᱦᱤᱥᱟᱹᱵ ᱛᱮ ᱤᱧ ᱫᱮᱡ ᱧᱚᱜ ᱦᱚᱪᱚ ᱠᱮᱫᱟ, ᱪᱚᱞᱚ ᱞᱟᱝ ᱫᱮᱡ ᱞᱮᱱ ᱜᱮ ᱛᱚᱵᱮ᱾ ᱟᱞᱮ ᱥᱮᱱ ᱠᱷᱚᱱᱟᱜ ᱤᱧ ᱟᱸᱡᱚᱢ ᱞᱮᱫ ᱜᱮᱛᱚ ᱯᱟᱠᱲᱟ ᱵᱩᱨᱩ, ᱛᱚ ᱩᱱᱟᱹᱜ ᱥᱟᱺᱜᱤᱧ ᱠᱷᱚᱱᱟᱜ ᱪᱮᱠᱟᱢ ᱦᱮᱡ ᱫᱟᱲᱮᱭᱟᱜᱼᱟ? ᱚᱱᱟ ᱠᱷᱟᱹᱛᱤᱨ ᱤᱧ ᱵᱷᱟᱹᱵᱤ ᱠᱮᱜᱼᱟ, ᱤᱧ ᱫᱩᱧ ᱡᱟᱶᱟᱭ ᱠᱷᱟᱱ ᱯᱟᱠᱲᱟ ᱥᱩᱨ ᱨᱮᱜᱤᱧ, ᱚᱱᱟ ᱠᱷᱟᱹᱛᱤᱨ ᱱᱚᱛᱮ ᱟᱯᱮ ᱥᱮᱱᱤᱧ ᱦᱮᱡ ᱮᱱᱟ᱾ ᱟᱨ ᱠᱚᱢᱮᱱᱴ ᱧᱚᱜ ᱯᱮ ᱛᱟᱵᱚᱱ, ᱵᱟᱝᱠᱷᱟᱱ ᱵᱟᱯᱮ ᱠᱚᱢᱮᱱᱴ ᱠᱷᱟᱱ ᱟᱨ ᱨᱚᱲ ᱦᱚᱸ ᱛᱟᱹᱞᱤᱧ ᱵᱚᱱᱫᱚᱜ ᱠᱟᱱᱟ᱾ ᱤᱱᱟᱹ ᱫᱚ ᱟᱯᱮ ᱠᱚᱣᱟᱜ ᱠᱚᱢᱮᱱᱴ ᱞᱤᱧ ᱯᱟᱲᱦᱟᱣ ᱤᱫᱤᱭᱟ ᱟᱨ ᱚᱱᱟᱞᱤᱧ ᱟᱞᱳᱪᱚᱱᱟ ᱤᱫᱤᱭᱟ᱾ ᱚᱱᱟ ᱫᱚ ᱱᱟᱣᱟ ᱵᱤᱞᱰᱤᱝ ᱠᱚ ᱛᱮᱭᱟᱨᱮᱜᱼᱟ᱾ ᱵᱟᱨᱭᱟ᱾ ᱦᱚᱸ᱾ ᱪᱤᱯ ᱡᱮᱱᱟᱨᱮᱞ ᱢᱮᱱᱮᱡᱟᱨ ᱩᱱᱠᱩᱣᱟᱜ᱾ ᱱᱚᱜᱼᱚ ᱱᱚᱝᱠᱟ ᱞᱤᱧ ᱛᱟᱲᱟᱢ ᱟᱠᱟᱫᱼᱟ ᱛᱟᱵᱚᱱ ᱛᱟᱨᱟᱥᱤᱧ ᱵᱮᱲᱟ᱾ ᱨᱳᱰ ᱠᱚ ᱯᱷᱟᱸᱠᱟ ᱯᱷᱟᱸᱠᱟ ᱜᱮᱭᱟ, ᱫᱟᱜ ᱮ ᱧᱩᱨ ᱫᱷᱟᱨᱟ᱾ ᱦᱳᱭ ᱠᱮᱫ, ᱚᱱᱟᱛᱮ ᱯᱩᱨᱟᱹ ᱥᱟᱠᱟᱢ ᱠᱚ ᱧᱩᱨ ᱟᱠᱟᱱᱟ᱾ ᱚᱱᱟ ᱜᱟᱹᱰᱤ ᱢᱮᱱᱟᱜᱼᱟ ᱱᱟᱦᱟᱜ, ᱚᱱᱟ ᱛᱮᱠᱚ ᱥᱟᱯᱷᱟᱭᱟ᱾ ᱛᱚ, ᱮᱴᱟᱜ ᱞᱮᱠᱟ ᱞᱟᱝ ᱞᱟᱭᱤᱵᱷ ᱮᱜᱼᱟ᱾ ᱢᱟᱲᱟᱝ ᱨᱮ ᱚᱱᱟ ᱫᱚ ᱞᱟᱹᱭ ᱫᱚᱨᱠᱟᱨ ᱡᱮ ᱱᱚᱣᱟ ᱴᱟᱭᱤᱢ ᱨᱮ ᱞᱟᱭᱤᱵᱷ ᱞᱤᱧ ᱦᱤᱡᱩᱜᱼᱟ᱾ ᱮᱱᱠᱷᱟᱱ ᱠᱚ ᱴᱷᱤᱠᱟᱹ ᱫᱟᱲᱮᱭᱟᱜᱼᱟ᱾ ᱟᱯᱮ ᱵᱟᱨ ᱯᱮ ᱯᱚᱫ ᱵᱚᱱ ᱠᱩᱞᱤ ᱧᱚᱜ ᱠᱤᱱᱟ ᱛᱚᱵᱮ, ᱚᱱᱠᱟᱭᱟᱠᱚ ᱦᱚᱲ᱾ ᱟᱞᱟᱝ ᱢᱟ ᱦᱚᱴᱟᱛ ᱞᱟᱭᱤᱵᱷ ᱨᱮᱞᱟᱝ ᱦᱤᱡᱩᱜ ᱠᱟᱱᱟ ᱥᱮ, ᱮᱱᱠᱷᱟᱱ ᱵᱟᱠᱚ ᱴᱷᱤᱠᱟᱹ ᱫᱟᱲᱮᱭᱟᱜ ᱠᱟᱱᱟ᱾ ᱛᱟᱨᱯᱚᱨᱮ ᱟᱞᱟᱝ ᱨᱮᱱ ᱵᱷᱤᱭᱩᱣᱟᱨᱥ, ᱪᱮᱫ ᱤᱧ ᱢᱮᱱᱟ, ᱠᱚᱢ ᱜᱮᱭᱟ ᱠᱚ᱾ ᱵᱞᱚᱜ ᱫᱚ ᱟᱹᱰᱤ ᱠᱚᱢ ᱦᱚᱲ ᱠᱚ ᱧᱮᱞ ᱫᱚ᱾ ᱵᱞᱚᱜ ᱦᱚᱸ ᱡᱩᱫᱤ ᱤᱱᱴᱟᱨᱱᱮᱥᱱᱟᱞ ᱵᱞᱚᱜᱟᱨᱮᱢ ᱛᱮᱭᱟᱨᱚᱜᱼᱟ, ᱩᱱᱤ ᱞᱚᱵᱚ ᱦᱟᱸᱥᱫᱟ ᱞᱮᱠᱟ, ᱵᱟᱝᱠᱷᱟᱱ ᱱᱟᱣᱟ ᱱᱟᱣᱟ ᱡᱟᱭᱜᱟᱢ ᱫᱮᱠᱷᱟᱣᱟ, ᱮᱱᱠᱷᱟᱱ ᱫᱚ ᱵᱷᱤᱭᱩᱣᱟᱨᱥ ᱠᱚ ᱰᱷᱮᱨᱚᱜ ᱜᱮᱭᱟ᱾ ᱟᱨ ᱚᱲᱟᱜ ᱨᱮᱱᱟᱜ ᱜᱮᱢ ᱵᱷᱤᱰᱤᱭᱳ ᱵᱟᱲᱟᱭᱟ, ᱱᱚᱜᱼᱚ ᱱᱚᱝᱠᱟ ᱦᱚᱨ ᱠᱚᱨᱮᱢ ᱛᱟᱲᱟᱢ ᱵᱟᱲᱟᱭᱟ, ᱮᱱᱠᱷᱟᱱ ᱚᱠᱚᱭ ᱧᱮᱞᱟ? ᱛᱚ ᱢᱟᱲᱟᱝ ᱫᱚ ᱚᱱᱟ ᱠᱷᱟᱹᱛᱤᱨ, ᱢᱟᱱᱮ, ᱵᱷᱤᱭᱩᱣᱟᱨᱥ ᱠᱚ ᱰᱷᱮᱨᱚᱜ ᱢᱟ, ᱚᱱᱟ ᱠᱷᱟᱹᱛᱤᱨ ᱫᱚ ᱵᱞᱚᱜ ᱫᱚ ᱵᱟᱹᱧ ᱮᱦᱚᱵ ᱦᱚᱪᱚ ᱞᱮᱫᱮ ᱛᱟᱦᱮᱸᱫ, ᱡᱮ ᱠᱚᱢᱤᱭᱩᱱᱤᱠᱮᱥᱚᱱ ᱥᱠᱤᱞ ᱚᱱᱟᱛᱮ ᱵᱟᱲᱦᱟᱜ ᱢᱟ, ᱚᱱᱟ ᱪᱤᱠᱟᱹ ᱱᱟᱦᱟᱜ ᱵᱞᱚᱜ ᱫᱚᱧ ᱮᱦᱚᱵ ᱞᱮᱫᱟ᱾ ᱟᱨ ᱚᱱᱟ ᱞᱟᱹᱜᱤᱫ ᱜᱮ ᱪᱟᱹᱞᱩ ᱟᱠᱟᱱᱟ᱾ ᱱᱮᱛᱟᱨᱟᱜ ᱡᱩᱜᱽ ᱨᱮ ᱠᱚᱢᱤᱭᱩᱱᱤᱠᱮᱥᱚᱱ ᱟᱹᱰᱤ, ᱦᱳᱭ, ᱠᱚᱢᱤᱭᱩᱱᱤᱠᱮᱥᱚᱱ ᱥᱠᱤᱞ ᱟᱹᱰᱤ ᱫᱚᱨᱠᱟᱨᱟ᱾ ᱠᱚᱢᱤᱭᱩᱱᱤᱠᱮᱥᱚᱱ ᱥᱠᱤᱞ ᱦᱩᱭᱮᱱᱟ, ᱥᱳᱥᱟᱞ ᱥᱠᱤᱞ ᱦᱩᱭᱮᱱᱟ, ᱟᱨ ᱤᱢᱳᱥᱚᱱᱟᱞ ᱥᱠᱤᱞ ᱦᱩᱭᱮᱱᱟ᱾ ᱱᱚᱜᱼᱚ ᱱᱟ ᱯᱮᱭᱟ ᱥᱠᱤᱞ ᱪᱮᱛᱟᱱ ᱨᱮ ᱟᱨᱦᱚᱸ 10ᱴᱤ ᱥᱠᱤᱞ ᱢᱮᱱᱟᱜᱼᱟ᱾ Coping with stress, coping with emotion, ᱱᱚᱣᱟ ᱵᱟᱨᱭᱟ ᱤᱢᱳᱥᱚᱱ ᱪᱮᱛᱟᱱ ᱨᱮ ᱪᱟᱞᱟᱣᱮᱱᱟ᱾ ᱚᱱᱠᱟᱜᱮ ᱟᱨᱦᱚᱸ ᱢᱮᱱᱟᱜᱼᱟ᱾ ᱱᱚᱜᱼᱚᱭ ᱛᱮᱦᱮᱧ ᱜᱮᱠᱚ ᱜᱮᱫ ᱟᱠᱟᱫ ᱯᱟᱞᱮ, ᱟᱹᱰᱤ ᱪᱮᱦᱨᱟ ᱧᱮᱞᱚᱜ ᱠᱟᱱᱟ᱾ ᱴᱨᱮᱱ ᱜᱟᱹᱰᱤ ᱞᱮᱠᱟ᱾ ᱚᱱᱟ ᱫᱚ ᱵᱩᱜᱤ᱾ ᱚᱱᱟ ᱫᱚ ᱴᱨᱮᱱ ᱜᱟᱹᱰᱤ ᱠᱚ ᱛᱮᱭᱟᱨ ᱟᱠᱟᱫᱼᱟ᱾ ᱠᱚ ᱛᱮᱭᱟᱨ ᱟᱠᱟᱫᱼᱟ᱾ ᱟᱨ ᱱᱚᱜᱼᱚ ᱡᱮ ᱱᱚᱜᱼᱚ ᱱᱚᱣᱟ ᱠᱚ ᱜᱮᱫ ᱟᱠᱟᱫᱼᱟ, ᱱᱚᱣᱟ ᱱᱚᱝᱠᱟᱛᱮ ᱴᱨᱮᱱ ᱜᱟᱹᱰᱤ ᱱᱟᱦᱟᱜ ᱠᱚ ᱛᱮᱭᱟᱨ ᱟᱠᱟᱫᱼᱟ᱾ ᱱᱚᱣᱟ ᱫᱚ ᱤᱧᱡᱤᱱ ᱦᱟᱱᱛᱮ ᱰᱟᱵᱟ ᱟᱠᱟᱫ ᱠᱚ᱾ ᱠᱟᱹᱨᱤᱜᱚᱨ ᱠᱚᱲᱟ ᱜᱮᱭᱟ ᱠᱚ᱾ ᱱᱤᱛᱚᱝ ᱫᱚ ᱚᱱᱟ ᱥᱴᱮᱰᱤᱭᱟᱢ ᱥᱮᱫ ᱵᱚᱱ ᱵᱚᱞᱚᱱ ᱠᱟᱱᱟ᱾ ᱚ ᱦᱚᱸ᱾ ᱵᱟᱠᱚ ᱠᱚᱢᱮᱱᱴᱮᱫ ᱫᱚ᱾ ᱟᱨ ᱱᱮᱛᱟᱨ ᱪᱮᱫ ᱤᱧ ᱢᱮᱱᱟ, ᱢᱳᱵᱟᱭᱤᱞ ᱦᱚᱸ ᱩᱱᱟᱹᱜ ᱵᱟᱠᱚ ᱥᱟᱵᱮᱫᱼᱟ ᱦᱚᱲ᱾ ᱤᱱᱴᱟᱨᱱᱮᱴ ᱫᱟᱢ ᱦᱚᱸ ᱰᱷᱮᱨ ᱮᱱ ᱫᱚ᱾ ᱱᱚᱛᱮ ᱪᱮᱛᱟᱱ ᱥᱮᱫ ᱞᱟᱝ ᱫᱩᱲᱩᱵ ᱧᱚᱜᱚᱜᱼᱟ᱾ ᱤᱱᱴᱟᱨᱱᱮᱴ ᱫᱟᱢ ᱦᱚᱸ ᱰᱷᱮᱨ ᱮᱱᱟ᱾ ᱛᱟᱨᱯᱚᱨᱮ ᱦᱚᱲᱟᱜ ᱥᱚᱢᱚᱭ ᱦᱚᱸ ᱱᱮᱛᱟᱨ ᱠᱟᱹᱢᱤ ᱫᱤᱱ ᱠᱟᱱᱟ, ᱥᱚᱢᱚᱭ ᱦᱚᱸ ᱵᱟᱭ ᱧᱟᱢᱚᱜ ᱠᱟᱱᱟ᱾ ᱟᱹᱭᱩᱵ ᱡᱚᱠᱷᱟᱱ ᱜᱮ ᱡᱟᱦᱟᱸ ᱠᱚ ᱧᱮᱞ ᱵᱟᱲᱟ ᱧᱚᱜᱟ᱾ ᱱᱚᱸᱰᱮ ᱞᱤᱧ ᱫᱩᱲᱩᱵ ᱮᱱ ᱛᱟᱵᱚᱱᱟ, ᱱᱚᱜᱼᱚ ᱱᱚᱣᱟ ᱡᱟᱭᱜᱟ ᱨᱮ᱾ ᱜᱟᱯᱟ ᱠᱷᱚᱱ ᱫᱚ ᱱᱟᱦᱟᱜ, ᱜᱟᱯᱟ ᱫᱚ ᱟᱨᱦᱚᱸ ᱛᱤᱧ, ᱛᱮᱦᱮᱧ ᱱᱟᱭᱤᱴ ᱢᱚᱨᱱᱤᱝ ᱤᱧ ᱰᱤᱭᱩᱴᱤᱭᱟ ᱪᱮ? ᱱᱟᱭᱤᱴ ᱢᱚᱨᱱᱤᱝ ᱯᱟᱞᱮᱱ, ᱮᱱᱠᱷᱟᱱ ᱜᱟᱯᱟ ᱦᱚᱸ ᱴᱟᱭᱤᱢ ᱵᱟᱭ ᱧᱟᱢᱚᱜᱼᱟ ᱵᱷᱤᱰᱤᱭᱳ ᱵᱮᱱᱟᱣ ᱞᱟᱹᱜᱤᱫ᱾ ᱥᱤᱫᱷᱟᱹ ᱵᱩᱫᱷᱵᱟᱨ ᱯᱚᱨᱮ ᱜᱮ ᱱᱟᱦᱟᱜ ᱵᱚᱱ ᱛᱮᱭᱟᱨᱟ ᱵᱷᱤᱰᱤᱭᱳ, ᱚᱱᱟ ᱯᱟᱠᱲᱟ ᱡᱟᱱᱛᱟᱲ ᱵᱷᱟᱭᱨᱟᱞ ᱵᱷᱤᱰᱤᱭᱳ ᱤᱫᱤ ᱠᱟᱛᱮᱫ᱾ ᱚᱱᱟ ᱜᱮ ᱱᱟᱦᱟᱜ ᱵᱚᱱ ᱛᱮᱭᱟᱨᱟ᱾ ᱱᱮᱠᱥᱴ ᱵᱷᱤᱰᱤᱭᱳ᱾ ᱚᱱᱟ ᱯᱚᱨᱮ ᱱᱟᱦᱟᱜ ᱪᱮᱫ ᱠᱚᱵᱚᱱ ᱛᱮᱭᱟᱨᱮᱜᱼᱟ, ᱞᱟᱹᱭ ᱤᱫᱤᱭᱟᱵᱚᱱ ᱱᱤᱛᱚᱜ᱾ ᱪᱤᱠᱟᱹᱛᱮ ᱟᱵᱚ ᱢᱟ ᱱᱚᱝᱠᱟ ᱜᱚᱴᱟ ᱮᱴᱟᱜ ᱵᱞᱚᱜᱟᱨ ᱞᱮᱠᱟ ᱫᱟᱬᱟ ᱠᱟᱛᱮ ᱢᱟ ᱵᱟᱵᱚᱱ ᱛᱮᱭᱟᱨᱮᱜᱼᱟ ᱛᱚ, ᱮᱱᱠᱷᱟᱱ ᱚᱱᱮ ᱚᱱᱟ ᱤᱫᱤ ᱠᱟᱛᱮ ᱡᱟᱹᱥᱛᱤ ᱪᱮᱱᱮᱞ ᱦᱚᱸ ᱵᱟᱭ ᱜᱨᱳᱛᱷᱚᱜ ᱠᱟᱱᱟ᱾ ᱪᱮᱫ ᱮᱢ ᱢᱮᱱᱟ, ᱟᱹᱰᱤ ᱯᱩᱨᱟᱹ ᱜᱚᱥᱚ ᱢᱚᱥᱚ ᱜᱮ ᱢᱮᱫᱦᱟᱧ ᱧᱮᱞᱮᱫ ᱛᱟᱢ᱾ ᱨᱤᱢᱤᱞ ᱛᱮ᱾ ᱦᱮᱸ? ᱨᱤᱢᱤᱞ ᱛᱮ᱾ ᱨᱤᱢᱤᱞ ᱛᱮ ᱦᱚᱲᱟᱜ ᱢᱟ ᱢᱮᱫᱦᱟ ᱥᱤᱛᱩᱝ ᱛᱮ ᱜᱚᱥᱚᱜ, ᱟᱢᱟᱜ ᱨᱤᱢᱤᱞ ᱛᱮ ᱜᱚᱥᱚᱜ ᱠᱟᱱᱟ᱾ ᱦᱮᱸ? ᱟᱹᱰᱤ ᱩᱞᱴᱟᱹ ᱠᱟᱛᱷᱟ ᱫᱚ᱾ ᱠᱤᱪᱷᱩ ᱢᱮᱱ ᱢᱮ ᱢᱟ᱾ ᱦᱮᱸ? ᱪᱮᱫ ᱤᱧ ᱞᱟᱹᱭᱟ? ᱥᱮᱨᱮᱧ ᱨᱮᱦᱚᱸ ᱥᱮᱨᱮᱧ ᱧᱚᱜ ᱢᱮᱥᱮ ᱢᱟ᱾ ᱩᱱᱠᱩ ᱪᱮᱬᱮ ᱠᱚ ᱴᱨᱤᱭᱚᱯ ᱴᱨᱤᱭᱚᱯ ᱠᱟᱱ ᱞᱮᱠᱟ ᱨᱟᱦᱟ ᱛᱤᱧ᱾ ᱦᱳᱭ, ᱡᱟᱦᱟᱸ ᱞᱮᱠᱟᱱ ᱜᱮ ᱨᱟᱦᱟ ᱫᱚ, ᱨᱟᱦᱟ ᱫᱚ ᱵᱟᱹᱧ ᱢᱮᱱᱮᱫᱼᱟ, ᱥᱮᱨᱮᱧ ᱤᱧ ᱢᱮᱱᱮᱫᱼᱟ᱾ ᱪᱮᱫ ᱤᱧ ᱥᱮᱨᱮᱧ ᱟᱢᱟ? ᱦᱮᱸ? ᱪᱮᱫ ᱤᱧ ᱥᱮᱨᱮᱧ ᱟᱢᱟ? ᱡᱟᱦᱟᱸ ᱜᱮ᱾ ᱪᱮᱫ ᱥᱮᱨᱮᱧ ᱤᱧ ᱟᱸᱡᱚᱢᱟᱢᱟ? ᱞᱟᱜᱽᱬᱮ ᱥᱮᱨᱮᱧ ᱛᱮᱱᱟᱜ ᱢᱟ ᱵᱟᱲᱟᱭ ᱠᱷᱟᱱ᱾ ᱞᱟᱜᱽᱬᱮ ᱥᱮᱨᱮᱧ ᱫᱚ ᱫᱟᱜ ᱪᱮᱛᱟᱱ ᱵᱟᱦᱟ, ᱵᱟᱝ, ᱦᱤᱲᱤᱧ ᱠᱮᱫᱟᱹᱧ᱾ ᱫᱟᱜ ᱪᱮᱛᱟᱱ ᱥᱟᱠᱟᱢ, ᱥᱟᱠᱟᱢ ᱪᱮᱛᱟᱱ ᱵᱟᱦᱟ, ᱵᱟᱦᱟ ᱪᱮᱛᱟᱱ ᱨᱮᱫᱚ ᱜᱟᱛᱮ ᱢᱮᱱᱟᱭ᱾ ᱦᱟᱭ ᱨᱮ ᱦᱟᱭ᱾ ᱵᱟᱦᱟ ᱪᱮᱛᱟᱱ ᱨᱮᱫᱚ ᱜᱟᱛᱮᱧ ᱢᱮᱱᱟᱭ᱾ ᱚᱱᱮ ᱫᱚᱢ ᱜᱟᱱᱮᱫ ᱜᱮᱭᱟ᱾ ᱢᱟ ᱥᱮᱨᱮᱧ ᱧᱚᱜ ᱢᱮ ᱢᱟ᱾ ᱪᱮᱫ ᱞᱮᱠᱟᱢ ᱮᱦᱚᱵ ᱠᱮᱫᱟ? ᱫᱚᱦᱲᱟ ᱮᱦᱚᱵ ᱢᱮ ᱟᱨ ᱤᱧ ᱦᱚᱸᱧ ᱛᱮᱞᱟᱭᱟ᱾ ᱫᱟᱜ ᱪᱮᱛᱟᱱ ᱨᱮ ᱥᱟᱠᱟᱢ, ᱥᱟᱠᱟᱢ ᱪᱮᱛᱟᱱ ᱨᱮ ᱵᱟᱦᱟ, ᱵᱟᱦᱟ ᱪᱮᱛᱟᱱ ᱨᱮᱫᱚ ᱜᱟᱛᱮᱧ ᱢᱮᱱᱟ᱾ ᱫᱟᱜ ᱪᱮᱛᱟᱱ ᱥᱟᱠᱟᱢ, ᱥᱟᱠᱟᱢ ᱪᱮᱛᱟᱱ ᱵᱟᱦᱟ, ᱵᱟᱦᱟ ᱪᱮᱛᱟᱱ ᱨᱮᱢᱟ ᱜᱟᱛᱮᱧ ᱢᱮᱱᱟᱭ᱾ ᱦᱟᱭ ᱨᱮ, ᱦᱟᱭ ᱨᱮ, ᱵᱟᱦᱟ ᱪᱮᱛᱟᱱ ᱨᱮᱢᱟ ᱜᱟᱛᱮᱧ ᱢᱮᱱᱟᱭ᱾ ᱪᱮᱞᱮ? ᱟᱹᱰᱤ ᱠᱚᱲᱟᱢ ᱥᱮᱨᱮᱧᱟ᱾ ᱟᱯᱮ ᱟᱹᱛᱩ ᱨᱮᱫᱚ ᱴᱷᱤᱠ ᱜᱮᱠᱚ ᱢᱮᱱᱟ, ᱟᱹᱰᱤ ᱠᱚᱲᱟᱭ ᱥᱮᱨᱮᱧᱟ, ᱵᱟᱹᱵᱤᱱ ᱥᱮᱨᱮᱧ ᱦᱚᱪᱚᱭᱮ ᱠᱟᱱᱟ ᱪᱮ ᱡᱟᱶᱟᱭ, ᱚᱱᱠᱟᱧ ᱠᱟᱱᱟ ᱠᱚ᱾ ᱦᱳᱭ᱾ ᱟᱫᱚᱧ ᱢᱮᱱᱟ, ᱢᱟᱛᱚ ᱤᱧ ᱢᱟ ᱵᱟᱹᱧ ᱵᱟᱲᱟᱭᱟ ᱱᱚᱣᱟ ᱠᱟᱛᱷᱟ ᱠᱚᱢᱟ᱾ ᱵᱩᱨᱩ ᱫᱤᱥᱚᱢ ᱦᱚᱲ ᱫᱚ ᱵᱩᱨᱩ ᱨᱮ ᱥᱮᱨᱮᱧ ᱛᱟᱦᱮᱸ ᱞᱮᱱ᱾ ᱟᱫᱚ ᱱᱮᱛᱟᱨ ᱩᱱᱟᱹᱜ ᱫᱤᱱ ᱯᱚᱨᱮ, ᱩᱱᱟᱹᱜ ᱫᱤᱱ ᱵᱟᱹᱧ ᱥᱮᱨᱮᱧ ᱟᱠᱟᱫᱼᱟ ᱥᱮ, ᱮᱱᱠᱷᱟᱱ ᱵᱟᱹᱧ ᱥᱮᱨᱮᱧ ᱫᱟᱲᱮᱭᱟᱜ ᱠᱟᱱᱟ᱾ ᱵᱟᱠᱷᱟᱱ ᱦᱮᱲᱦᱮᱫ ᱡᱚᱦᱚᱜ ᱚᱠᱟ ᱞᱮᱠᱟ ᱯᱮ ᱥᱮᱨᱮᱧᱟ? ᱞᱟᱹᱭ ᱧᱚᱜ ᱢᱮᱥᱮ᱾ ᱦᱮᱲᱦᱮᱫ ᱡᱚᱦᱚᱜ? ᱚᱱᱟ ᱥᱮᱨᱮᱧᱤᱧ ᱦᱤᱲᱤᱧ ᱠᱮᱫ ᱫᱚ᱾ ᱚᱠᱟᱢ ᱦᱤᱲᱤᱧ ᱠᱮᱫᱟ? ᱦᱤᱲᱤᱧ ᱪᱟᱵᱟ ᱠᱮᱜᱼᱟᱹᱧ᱾ ᱩᱭᱦᱟᱹᱨ ᱞᱮᱜᱮ ᱱᱟᱦᱟᱜ ᱤᱧ, ᱟᱨ ᱢᱤᱫᱴᱤᱡ ᱵᱷᱤᱰᱤᱭᱳ ᱱᱟᱦᱟᱜ ᱥᱮᱨᱮᱧ ᱤᱧ ᱩᱱ ᱡᱚᱦᱚᱜ᱾ ᱴᱷᱤᱠ ᱜᱮᱭᱟ᱾ ᱛᱮᱦᱮᱧ ᱦᱚᱸ ᱵᱟᱠᱚ ᱠᱚᱢᱮᱱᱴ ᱮᱜᱼᱟ, ᱡᱟᱣ ᱢᱟ ᱞᱟᱭᱤᱵᱷ ᱨᱮ ᱟᱹᱰᱤ ᱦᱚᱲ ᱠᱚ ᱠᱚᱢᱮᱱᱴ ᱛᱟᱦᱮᱸᱫ᱾ ᱵᱟᱹᱫᱽ ᱥᱮᱱ ᱠᱷᱚᱱᱟᱜ ᱟᱹᱨᱩᱵ ᱠᱚ ᱨᱩᱣᱟᱹᱲ ᱵᱟᱲᱟ ᱦᱤᱡᱩᱜᱼᱟ᱾ ᱟᱫᱚ ᱚᱠᱚᱭ ᱠᱚ ᱟᱹᱰᱤ ᱜᱟᱱ ᱠᱟᱹᱢᱤ ᱱᱤᱛᱚᱝ ᱫᱚ ᱛᱟᱦᱮᱱ, ᱠᱩᱲᱤ ᱠᱚᱣᱟᱜ ᱢᱟ ᱵᱟᱹᱫᱽ ᱠᱷᱚᱱᱟᱜ ᱦᱮᱡ ᱨᱩᱣᱟᱹᱲ ᱠᱟᱛᱮ ᱱᱤᱛᱚᱝ ᱜᱟᱥᱟᱣ ᱢᱟᱡᱟᱣ ᱪᱚᱸᱫᱟ ᱵᱟᱥᱟᱝ, ᱠᱩᱲᱤ ᱢᱟ ᱵᱟᱠᱚ ᱥᱚᱢᱚᱭᱚᱜᱼᱟ᱾ ᱟᱨ ᱠᱩᱲᱤᱭᱟᱜ ᱴᱟᱭᱤᱢ ᱟᱞᱟᱝ ᱦᱩᱱᱟᱹᱝ ᱛᱟᱦᱮᱸ ᱠᱚᱜ ᱠᱷᱟᱱ ᱞᱟᱝ, ᱤᱧ ᱦᱩᱱᱟᱹᱝ ᱛᱟᱦᱮᱸ ᱠᱚᱜ ᱠᱷᱟᱱᱤᱧ ᱚᱲᱟᱜ ᱥᱮᱫ ᱨᱮ, ᱤᱧ ᱦᱚᱸᱛᱚ ᱵᱟᱹᱧ ᱥᱚᱢᱚᱭ ᱠᱟᱜᱼᱟ ᱯᱷᱳᱱ ᱧᱮᱧᱮᱞ᱾ ᱱᱮᱛᱟᱨ ᱫᱤᱱ ᱫᱚ ᱵᱟᱭ ᱥᱚᱢᱚᱭ ᱜᱮᱭᱟ᱾ ᱡᱟᱹᱥᱛᱤ ᱠᱚ ᱧᱮᱞ ᱠᱮᱜᱼᱟ, ᱱᱚᱣᱟ ᱞᱚᱠᱰᱟᱣᱩᱱ ᱢᱟᱲᱟᱝ ᱠᱷᱚᱱ ᱡᱟᱦᱟᱸᱭ ᱠᱚ ᱵᱞᱚᱜ ᱠᱚ ᱵᱮᱱᱟᱣᱮᱫ ᱛᱟᱦᱮᱸᱫ, ᱩᱱᱠᱩᱣᱟᱜ ᱵᱤᱥᱛᱤ ᱚᱱᱟ ᱞᱚᱠᱰᱟᱣᱩᱱ ᱨᱮ ᱵᱤᱥᱛᱤ ᱛᱟᱠᱚ ᱜᱨᱳᱛᱷ ᱮᱱᱟ᱾ ᱦᱚᱲ ᱢᱟ ᱡᱚᱛᱚ ᱚᱲᱟᱜ ᱨᱮᱜᱮ ᱠᱚ ᱛᱟᱦᱮᱸᱭᱮᱱᱟ ᱠᱚ᱾ ᱮᱱᱠᱷᱟᱱ ᱪᱮᱫ ᱠᱚ ᱪᱮᱠᱟᱭᱟ? ᱵᱚᱲᱮ ᱢᱳᱵᱟᱭᱤᱞᱮᱢ ᱥᱟᱵᱟ ᱟᱨ ᱤᱱᱴᱟᱨᱱᱮᱴ ᱫᱟᱢ ᱦᱚᱸ ᱩᱱᱟᱹᱜ ᱵᱟᱭ ᱛᱟᱦᱮᱸ ᱠᱟᱱᱟ᱾ ᱩᱱ ᱡᱚᱦᱚᱜ ᱩᱱᱟᱹᱜ ᱵᱟᱝ ᱛᱟᱦᱮᱸ ᱠᱟᱱᱟ᱾ ᱚᱱᱟ ᱚᱱᱠᱟ ᱟᱨ ᱜᱚᱢᱠᱮ ᱛᱟᱠᱚ ᱛᱟᱵᱚᱱ ᱢᱟ ᱠᱚᱢᱮᱱᱴ ᱧᱚᱜ ᱛᱟᱵᱚᱱ ᱯᱮ, ᱚᱠᱚᱭ ᱠᱚ ᱚᱠᱟ ᱠᱷᱚᱱ ᱯᱮ ᱧᱮᱞᱮᱜᱼᱟ᱾ ᱚᱱᱠᱟ ᱵᱷᱤᱰᱤᱭᱳ ᱵᱮᱱᱟᱣ ᱵᱟᱹᱞᱤᱧ ᱥᱚᱢᱚᱭᱚᱜ ᱠᱟᱱᱟ, ᱚᱱᱟ ᱦᱤᱥᱟᱹᱵ ᱛᱮ ᱞᱟᱭᱤᱵᱷ ᱦᱩᱭᱩᱜ ᱠᱟᱱᱟ᱾ ᱟᱨ ᱞᱟᱭᱤᱵᱷ ᱨᱮᱠᱷᱟᱱ ᱫᱚ ᱢᱤᱫ ᱫᱷᱟᱣ ᱨᱮ ᱡᱚᱛᱚᱣᱟᱜ ᱦᱩᱭᱩᱜᱼᱟ᱾ ᱟᱨ ᱛᱤᱱᱟᱹᱜ ᱦᱚᱲ ᱠᱚ ᱠᱩᱥᱤᱭᱟᱜ ᱠᱟᱱᱟ, ᱛᱤᱱᱟᱹᱜ ᱦᱚᱲ ᱵᱟᱠᱚ ᱠᱩᱥᱤᱭᱟᱜ ᱠᱟᱱᱟ, ᱚᱱᱟ ᱦᱚᱸᱞᱤᱧ ᱵᱟᱲᱟᱭ ᱫᱟᱲᱮᱭᱟᱜᱼᱟ᱾ ᱟᱨ ᱮᱰᱤᱴᱤᱝ ᱠᱚ ᱵᱟᱭ ᱫᱚᱨᱠᱟᱨᱚᱜᱼᱟ, ᱥᱤᱫᱷᱟᱹ ᱞᱟᱭᱤᱵᱷ ᱢᱮ, ᱚᱴᱳᱢᱮᱴᱤᱠ ᱟᱯᱞᱳᱰᱚᱜᱼᱟ᱾ ᱛᱚ ᱚᱱᱟ ᱤᱫᱤ ᱠᱟᱛᱮ ᱱᱚᱣᱟ ᱠᱷᱚᱱ ᱫᱚ ᱠᱚᱢ ᱥᱚᱢᱚᱭ ᱤᱫᱤᱭᱟ᱾ ᱟᱫᱚ ᱞᱟᱭᱤᱵᱷ ᱵᱷᱤᱰᱤᱭᱳ ᱩᱱᱟᱹᱜ ᱵᱟᱠᱚ ᱧᱮᱧᱮᱞᱟ, ᱞᱚᱥ ᱫᱚ ᱚᱱᱮ ᱚᱱᱟ᱾ ᱱᱤᱛᱚᱝ ᱫᱚ ᱱᱚᱛᱮ ᱥᱴᱮᱰᱤᱭᱟᱢ ᱥᱮᱫ ᱞᱤᱧ ᱫᱩᱲᱩᱵ ᱟᱠᱟᱱᱟ, ᱛᱟᱨᱟᱥᱤᱧ ᱵᱮᱲᱟ ᱠᱟᱱᱟ᱾ ᱢᱤᱫᱴᱤᱡ ᱵᱟᱝ ᱢᱤᱫᱴᱤᱡ ᱫᱚᱢ ᱞᱚᱥᱚᱜ ᱜᱮᱭᱟ᱾ ᱱᱚᱜᱼᱚ ᱱᱚᱝᱠᱟ ᱪᱟᱸᱫᱚ ᱦᱟᱹᱱᱤ ᱛᱚᱨᱟ ᱱᱟᱥᱮ ᱱᱟᱥᱮ ᱧᱮᱞᱚᱜ ᱠᱟᱱᱟ, ᱨᱤᱢᱤᱞ ᱟᱠᱟᱫᱼᱟᱭ᱾ ᱨᱤᱢᱤᱞ ᱟᱠᱟᱫ᱾ ᱥᱩᱨᱚᱜ ᱞᱟᱹᱜᱤᱫ᱾ ᱟᱨ ᱱᱚᱣᱟ ᱫᱚ ᱥᱴᱮᱰᱤᱭᱟᱢ ᱠᱟᱱᱟ᱾ ᱯᱩᱨᱟᱹ ᱜᱷᱟᱥ ᱠᱚ ᱦᱟᱨᱟ ᱟᱠᱟᱱᱟ᱾ ᱫᱟᱜ ᱮ ᱧᱩᱨᱮᱫ ᱫᱚ ᱜᱷᱟᱥ ᱦᱟᱨᱟᱜ ᱞᱟᱹᱜᱤᱫ ᱛᱮ ᱢᱟ᱾ ᱯᱩᱨᱟᱹ ᱤᱭᱟᱹ ᱟᱠᱟᱱᱟ, ᱯᱮᱨᱮᱡ ᱟᱠᱟᱱᱟ᱾ ᱱᱚᱰᱮ ᱡᱩᱫᱤ ᱵᱚᱞ ᱛᱟᱱᱟᱜ ᱮᱱᱮᱡᱼᱟ, ᱞᱚᱥᱚᱫ ᱪᱟᱵᱟᱜᱼᱟ᱾ ᱯᱩᱨᱟᱹ ᱤᱭᱟᱹ ᱜᱮ᱾ ᱱᱚᱜᱼᱚ ᱱᱚᱝᱠᱟ ᱧᱮᱞᱚᱜ ᱠᱟᱱᱟ ᱱᱮᱪᱟᱨᱟᱞ ᱵᱷᱤᱭᱩ᱾ ᱪᱮᱫ ᱮᱢ ᱞᱟᱹᱭᱟ? ᱨᱟᱭᱨᱚᱝᱯᱩᱨ ᱨᱮ ᱥᱴᱮᱰᱤᱭᱟᱢ ᱠᱚ ᱵᱮᱱᱟᱣ ᱟᱠᱟᱫᱼᱟ ᱪᱮ? ᱨᱟᱭᱨᱚᱝᱯᱩᱨ ᱨᱮ ᱚᱠᱟ ᱥᱮᱫ ᱨᱮᱠᱚ ᱛᱮᱭᱟᱨᱟ, ᱤᱧ ᱵᱟᱹᱧ ᱴᱷᱤᱠᱟᱹ ᱫᱟᱲᱮᱭᱟᱫᱟ᱾ ᱚᱠᱚᱭ ᱠᱚ ᱢᱮᱱᱟ ᱱᱮᱥᱱᱟᱞ ᱥᱴᱮᱰᱤᱭᱟᱢ, ᱚᱠᱚᱭ ᱠᱚ ᱢᱮᱱᱟ ᱤᱱᱴᱟᱨᱱᱮᱥᱱᱟᱞ ᱥᱴᱮᱰᱤᱭᱟᱢ᱾ ᱡᱟᱦᱟᱸ ᱤᱭᱩᱴᱩᱵᱽ ᱵᱷᱤᱰᱤᱭᱳ ᱛᱮᱜᱮ ᱱᱟᱜ ᱤᱧ ᱧᱮᱞᱮᱜᱼᱟ᱾ ᱚᱠᱟ ᱥᱮᱫ ᱨᱮᱠᱚ ᱛᱮᱭᱟᱨᱮᱜᱼᱟ, ᱚᱱᱟ ᱵᱟᱹᱧ ᱫᱷᱚᱨᱟᱣ ᱜᱚᱫ ᱠᱟᱜᱼᱟ᱾ ᱨᱟᱭᱨᱚᱝᱯᱩᱨ ᱥᱮᱱ ᱫᱚ ᱥᱮᱱ ᱦᱩᱭᱩᱜ ᱠᱟᱱ ᱜᱮᱭᱟ᱾ ᱛᱤᱥ ᱥᱮᱱᱚᱜ ᱠᱷᱟᱱ ᱫᱟᱬᱟ ᱛᱟᱨᱟᱭᱟᱞᱟᱝ ᱥᱮ ᱚᱠᱟ ᱥᱮᱱ ᱨᱮ᱾ ᱟᱫᱚ ᱵᱟᱞᱟᱝ ᱧᱮᱞ ᱟᱠᱟᱫ ᱫᱚ ᱚᱠᱟ ᱥᱮᱱ ᱨᱮ᱾ ᱚᱠᱚᱭ ᱚᱱᱟ ᱧᱮᱧᱮᱞ ᱜᱮ ᱪᱟᱞᱟᱜᱼᱟ ᱫᱟᱬᱟᱱ ᱚᱲᱟᱜ ᱠᱷᱚᱱ? ᱦᱮᱸ, ᱚᱲᱟᱜ ᱠᱷᱚᱱᱟᱜ ᱫᱚ ᱵᱟᱝ ᱜᱮ, ᱡᱩᱫᱤ ᱨᱟᱭᱨᱚᱝᱯᱩᱨ ᱥᱮᱱ ᱠᱚ ᱚᱱᱠᱟ ᱠᱟᱹᱢᱤ ᱠᱚ ᱛᱟᱦᱮᱱᱟ᱾ ᱨᱟᱭᱨᱚᱝᱯᱩᱨ ᱨᱮ ᱡᱟᱦᱟᱸ ᱠᱟᱹᱢᱤ ᱛᱟᱦᱮᱱᱟ, ᱤᱱᱟᱹ ᱠᱟᱹᱢᱤ ᱞᱟᱹᱜᱤᱫ ᱥᱚᱢᱚᱭ ᱚᱰᱚᱠ ᱛᱮ 12 ᱵᱟᱡᱟᱜᱼᱟ᱾ ᱟᱨ ᱚᱱᱟ ᱥᱴᱮᱰᱤᱭᱟᱢ ᱮᱢ ᱧᱮᱞᱟ ᱛᱤᱱ ᱡᱚᱦᱚᱜ? ᱵᱟᱝ, ᱪᱮᱫ ᱞᱮᱠᱟ ᱠᱚ ᱵᱮᱱᱟᱣ ᱟᱠᱟᱫᱼᱟ᱾ ᱤᱧᱟᱹᱜ ᱫᱚ ᱚᱱᱟ ᱵᱟᱭ ᱥᱚᱢᱚᱭ, ᱟᱨ ᱴᱟᱭᱤᱢ ᱢᱟᱱᱮ ᱴᱟᱭᱤᱢ᱾ ᱟᱢ ᱡᱟᱦᱟᱸ ᱛᱤᱱᱟᱹᱜ ᱚᱱᱟ ᱡᱟᱦᱟᱸ ᱠᱟᱹᱢᱤ ᱨᱮᱢ ᱪᱟᱞᱟᱣ ᱠᱚᱜᱼᱟ, ᱚᱱᱟ ᱠᱟᱹᱢᱤ ᱞᱟᱹᱜᱤᱫ ᱜᱮ ᱴᱟᱭᱤᱢ ᱫᱚ ᱮᱢ ᱯᱟᱲᱟᱣ ᱟᱢᱟ, ᱮᱴᱟᱜ ᱠᱟᱹᱢᱤ ᱞᱟᱹᱜᱤᱫ ᱫᱚ ᱵᱟᱝ᱾ ᱯᱚᱝᱪᱩᱣᱟᱞᱤᱴᱤ ᱱᱤᱦᱟᱹᱛ ᱫᱚᱨᱠᱟᱨᱟ, ᱵᱟᱝᱠᱷᱟᱱ ᱴᱟᱭᱤᱢ ᱵᱟᱭ ᱢᱮᱱᱮᱡᱟ᱾ ᱵᱩᱡᱷᱟᱹᱣ ᱠᱮᱜᱼᱟᱢ ᱥᱮ ᱵᱟᱝ? ᱪᱮᱫ ᱜᱮᱫ ᱠᱤᱫᱤᱧᱟ ᱛᱤᱨᱮ? ᱤᱧ ᱟᱢ ᱫᱚ ᱚᱠᱟ? ᱤᱧ ᱦᱚᱸ ᱵᱟᱵᱟ ᱛᱤᱧ ᱠᱟᱱᱟ ᱫᱮᱭᱟ᱾ ᱟᱢ ᱫᱚ ᱥᱤᱠᱲᱤᱡ ᱮ ᱜᱮᱨ ᱟᱠᱟᱫ ᱢᱮᱭᱟ᱾ ᱚᱠᱚᱭ ᱪᱚᱝ ᱵᱚᱞ ᱮᱱᱮᱡ ᱮ ᱦᱤᱡᱩᱜ ᱞᱟᱹᱜᱤᱫ, ᱰᱷᱚᱯ ᱰᱷᱚᱯᱮ ᱠᱟᱱᱟ ᱦᱟᱱᱛᱮ ᱨᱮ ᱯᱷᱩᱴᱵᱚᱞ᱾ ᱥᱚᱠᱛᱚ᱾ ᱟᱢ ᱦᱚᱸ ᱯᱷᱩᱴᱵᱚᱞ ᱠᱚ ᱵᱟᱢ ᱮᱱᱮᱡ ᱧᱚᱜᱮᱜᱼᱟ? ᱦᱮᱸ? ᱚᱲᱟᱜ ᱠᱷᱚᱱ ᱦᱮᱡ ᱠᱟᱛᱮᱢ ᱵᱟᱹᱜᱤᱭᱟᱠᱟᱫ᱾ ᱫᱟᱠᱟ ᱩᱛᱩᱢ ᱡᱚᱢ ᱠᱟᱜ ᱠᱟᱱᱟ, ᱫᱩᱲᱩᱵ ᱠᱚᱜ ᱠᱟᱱᱟ᱾ ᱢᱚᱴᱟᱜ ᱠᱟᱹᱱᱟᱹᱧ ᱥᱮ᱾ ᱜᱤᱫᱽᱨᱟᱹ ᱢᱤᱫᱴᱤᱡ ᱮ ᱦᱮᱡ ᱮᱱᱟ ᱵᱚᱞ ᱥᱟᱵ ᱠᱟᱛᱮ᱾ ᱟᱨ ᱫᱟᱜ ᱦᱚᱸ ᱧᱩᱨᱮᱜᱼᱟ ᱥᱮ, ᱚᱱᱟ ᱤᱫᱤ ᱛᱮ ᱟᱹᱲᱤᱥ ᱦᱚᱸ ᱵᱩᱡᱷᱟᱹᱜ ᱠᱟᱱᱟ᱾ ᱟᱨ ᱩᱱᱟᱹᱜ ᱫᱤᱱ ᱵᱟᱹᱜᱤ ᱠᱮᱜᱼᱟᱹᱧ, ᱮᱱᱠᱷᱟᱱ ᱚᱱᱟ ᱦᱚᱸᱧ ᱟᱹᱲᱤᱥᱚᱜ ᱠᱟᱱᱟ᱾ ᱵᱚᱞ ᱠᱚᱞᱤᱧ ᱠᱤᱨᱤᱧ ᱟᱠᱟᱫ ᱠᱤᱱᱟ ᱵᱟᱨᱭᱟ ᱛᱷᱟᱹᱭᱟᱹ ᱵᱟᱲᱟ᱾ ᱟᱫᱚ ᱱᱚᱣᱟ ᱱᱚᱰᱮ ᱱᱚᱣᱟ ᱥᱴᱮᱰᱤᱭᱟᱢ ᱢᱟ ᱤᱭᱟᱹ ᱵᱟᱭ ᱜᱟᱱᱚᱜ ᱠᱟᱱᱟ ᱥᱮ, ᱜᱷᱟᱥ ᱯᱮᱨᱮᱡ ᱮᱱᱟ, ᱛᱟᱨᱯᱚᱨ ᱞᱚᱥᱚᱫᱚᱜ ᱠᱟᱱᱟ᱾ ᱞᱚᱥᱚᱫ᱾ ᱥᱤᱛᱩᱝ ᱫᱤᱱ ᱡᱟᱦᱟᱸ᱾ ᱵᱟᱠᱷᱟᱱ ᱛᱷᱟᱹᱭᱟᱹ ᱵᱟᱲᱟᱭ ᱛᱟᱦᱮᱸᱫ ᱞᱤᱧ ᱱᱤᱛᱚᱝ ᱵᱮᱲᱟ ᱫᱚ᱾ ᱟᱨ ᱮᱴᱟᱜ ᱦᱚᱨ ᱠᱚᱨᱮ ᱢᱟ, ᱚᱸᱰᱮ ᱢᱟ ᱜᱟᱹᱰᱤ ᱢᱚᱴᱚᱨ ᱦᱤᱡᱩᱜᱼᱟ ᱢᱤᱫ ᱰᱟᱦᱟᱨ᱾ ᱠᱚᱢᱮᱱᱴ ᱧᱚᱜ ᱛᱟᱵᱚᱱ ᱯᱮ᱾ ᱱᱤᱛᱚᱝ ᱯᱮ ᱦᱚᱲ ᱞᱟᱭᱤᱵᱷ ᱠᱚ ᱦᱮᱡ ᱮᱱᱟ᱾ ᱠᱚᱢᱮᱱᱴ ᱧᱚᱜ ᱯᱮ ᱛᱟᱵᱚᱱ ᱜᱚᱢᱠᱮ ᱠᱚ, ᱢᱟᱹᱭ ᱠᱚ, ᱵᱟᱹᱵᱩ ᱠᱚ, ᱫᱟᱫᱟ ᱠᱚ, ᱫᱟᱹᱭ ᱠᱚ, ᱟᱨ ᱟᱭᱳ ᱦᱚᱲ ᱠᱚ, ᱵᱟᱵᱟ ᱦᱚᱲ ᱠᱚ᱾ ᱩᱱᱤ ᱜᱤᱫᱽᱨᱟᱹᱭ ᱨᱩᱣᱟᱹᱲ ᱮᱱᱟᱭ᱾ ᱨᱩᱣᱟᱹᱲ ᱮᱱᱟᱭ᱾ ᱯᱷᱩᱴᱵᱚᱞ ᱟᱹᱜᱩ ᱠᱟᱛᱮ ᱦᱮᱡ ᱞᱮᱱᱟ ᱯᱟᱞᱮᱱ ᱢᱮᱱᱟ᱾ ᱩᱱᱟᱹᱜ ᱜᱷᱟᱥ ᱜᱮ ᱛᱚ᱾ ᱜᱷᱟᱥ ᱜᱮᱭᱟ, ᱵᱟᱹᱧ ᱮᱱᱮᱡᱼᱟ ᱢᱮᱱᱟ ᱯᱟᱞᱮᱱ᱾ ᱟᱨ ᱞᱟᱹᱭ ᱧᱚᱜ ᱢᱮ, ᱯᱟᱛᱟ ᱡᱟᱱᱛᱷᱟᱲ ᱚᱠᱟ ᱞᱮᱠᱟᱢ ᱵᱩᱡᱷᱟᱹᱣ ᱠᱮᱜᱼᱟ? ᱵᱮᱥ ᱜᱮ᱾ ᱵᱮᱥ ᱜᱮ? ᱦᱮᱸ? ᱟᱢ ᱦᱚᱸ ᱤᱧ ᱥᱟᱶ ᱮᱢ ᱥᱮᱱ ᱮᱱᱟ ᱢᱮᱱᱛᱮ, ᱵᱟᱝᱠᱷᱟᱱ ᱚᱱᱟ ᱚᱠᱚᱭ ᱠᱩᱲᱤ ᱠᱚ ᱥᱟᱶ ᱮᱢ ᱪᱟᱞᱟᱣ ᱠᱚᱜ ᱠᱷᱟᱱ ᱡᱟᱦᱟᱸ ᱞᱮᱠᱟ ᱩᱱᱠᱩ ᱠᱚ ᱟᱬᱜᱚᱭᱮᱫ ᱠᱚᱣᱟ᱾ ᱚᱱᱟ ᱠᱚᱫᱚ ᱮᱠᱪᱩᱭᱮᱞᱤ ᱦᱩᱭᱩᱜ ᱜᱮᱭᱟ, ᱚᱱᱟ ᱫᱚ ᱟᱨ ᱩᱱᱠᱩ ᱡᱟᱦᱟᱸᱭ ᱠᱚ ᱩᱱ ᱡᱚᱦᱚᱜ ᱠᱚ ᱵᱷᱤᱰᱤᱭᱳ ᱟᱠᱟᱫ, ᱩᱱᱠᱩ ᱦᱚᱸ ᱚᱱᱟ ᱥᱚᱢᱚᱭ ᱨᱮᱜᱮ ᱯᱟᱞᱮ ᱱᱚᱰᱮ ᱠᱚ ᱛᱟᱦᱮᱸ ᱞᱮᱱᱟ ᱪᱮ ᱚᱸᱰᱮ ᱜᱮᱠᱚ ᱛᱤᱸᱜᱩ ᱟᱠᱟᱱᱟ᱾ ᱢᱟᱱᱮ ᱡᱟᱦᱟᱱᱟᱜ ᱞᱮᱠᱟ ᱠᱚ ᱪᱮᱠᱟ, ᱱᱚᱣᱟ ᱡᱟᱭᱜᱟ ᱨᱮ ᱱᱟᱦᱟᱜ ᱡᱩᱫᱤ ᱦᱩᱭᱩᱜ ᱠᱷᱟᱱ ᱚᱱᱠᱟ ᱦᱩᱭ ᱫᱟᱲᱮᱭᱟᱜᱼᱟ᱾ ᱚᱱᱟ ᱫᱚᱠᱚ ᱴᱷᱤᱠᱟᱹ ᱪᱟᱵᱟ ᱟᱠᱟᱫᱼᱟ, ᱚᱠᱟ ᱡᱟᱭᱜᱟ ᱨᱮ ᱪᱮᱫ ᱪᱤᱠᱟᱹᱜᱼᱟ᱾ ᱚᱱᱟ ᱨᱮᱜᱮ ᱠᱚ ᱛᱟᱺᱜᱤ ᱨᱮᱠᱚ ᱛᱟᱦᱮᱸ ᱠᱟᱱᱟ ᱯᱟᱞᱮ ᱩᱱᱠᱩ᱾ ᱵᱟᱠᱷᱟᱱ ᱚᱱᱠᱟ ᱴᱟᱴᱠᱟ ᱢᱟ ᱵᱟᱢ ᱴᱷᱤᱠᱟᱹ ᱫᱟᱲᱮᱭᱟᱜᱼᱟ, ᱛᱤᱱ ᱡᱚᱦᱚᱜ ᱪᱚᱝ ᱚᱱᱟ ᱟᱬᱜᱚ ᱨᱟᱠᱟᱵ ᱠᱟᱱ ᱠᱚ, ᱦᱮᱸ᱾ ᱚᱸᱰᱮ ᱜᱮᱢ ᱫᱩᱲᱩᱵ ᱠᱚᱜ ᱠᱷᱟᱱᱮᱢ ᱫᱟᱲᱮᱭᱟᱜᱼᱟ᱾ ᱚᱱᱟ ᱢᱟᱞᱟᱝ ᱢᱮᱱ ᱠᱮᱜᱼᱟ, ᱱᱮᱠᱥᱴ ᱵᱷᱤᱰᱤᱭᱳ ᱨᱮ ᱱᱟᱦᱟᱜ ᱞᱟᱝ ᱞᱟᱹᱭᱟ ᱚᱱᱟ ᱯᱟᱴᱱᱟ ᱡᱟᱱᱛᱷᱟᱲ ᱵᱷᱟᱭᱨᱟᱞ ᱵᱷᱤᱰᱤᱭᱳ ᱱᱟᱦᱟᱜ᱾ ᱠᱚᱢᱮᱱᱴ ᱧᱚᱜ ᱯᱮ ᱛᱟᱵᱚᱱ, ᱞᱟᱭᱤᱵᱷ ᱵᱟᱝᱠᱷᱟᱱ ᱟᱯᱮᱭᱟᱜ ᱠᱚᱢᱮᱱᱴ ᱵᱮᱜᱚᱨ ᱵᱮᱥ ᱵᱟᱭ ᱵᱩᱡᱷᱟᱹᱜ ᱠᱟᱱᱟ᱾ ᱮᱠᱞᱟ ᱮᱠᱞᱟ ᱜᱮ ᱵᱩᱡᱷᱟᱹᱜ ᱠᱟᱱᱟ᱾ ᱫᱚᱥᱨᱟ ᱠᱚᱨᱮ ᱦᱮᱸ ᱪᱮ, ᱚᱠᱟ ᱠᱚᱨᱮ ᱛᱟᱵᱚᱱ ᱪᱮ ᱫᱚᱥᱨᱟ ᱠᱚᱨᱮ, ᱫᱚᱥᱨᱟ ᱵᱚᱸᱜᱟ ᱨᱮᱠᱚ ᱫᱚᱥᱚᱱᱚᱜᱼᱟ ᱚᱠᱟ ᱠᱚᱨᱮ ᱪᱚᱝ᱾ ᱡᱟᱹᱥᱛᱤ ᱟᱵᱚ ᱴᱟᱺᱰᱤ ᱫᱤᱥᱚᱢ ᱥᱮᱱ᱾ ᱟᱞᱮ ᱵᱩᱨᱩ ᱫᱤᱥᱚᱢ ᱥᱮᱱ ᱫᱚ ᱱᱚᱣᱟ ᱤᱭᱟᱹ ᱡᱚᱠᱷᱚᱱ ᱫᱚ ᱵᱟᱝ, ᱫᱚᱥᱨᱟ ᱦᱳᱭ, ᱫᱚᱥᱨᱟ ᱨᱮᱠᱚ ᱫᱚᱥᱚᱱᱚᱜ ᱜᱮᱭᱟ ᱠᱚ᱾ ᱨᱚᱢᱦᱟᱯᱟᱹᱲᱤ ᱨᱮ ᱱᱟᱦᱟᱜ ᱢᱮᱱᱟᱜᱼᱟ ᱫᱚᱥᱚᱱ᱾ ᱚᱸᱰᱮ ᱦᱚᱸ ᱯᱮᱲᱟ ᱢᱮᱱᱟᱜ ᱠᱚᱣᱟ, ᱟᱫᱚ ᱵᱟᱠᱚ ᱱᱮᱣᱛᱟ ᱟᱠᱟᱫ ᱵᱚᱱᱟ᱾ ᱟᱫᱚ ᱦᱟᱯᱮ, ᱡᱤᱞ ᱡᱚᱢ ᱠᱚᱫᱚ ᱚᱱᱟ ᱫᱚ ᱥᱮᱴᱮᱨ ᱢᱤᱫ ᱦᱟᱴ ᱜᱟᱱ ᱟᱹᱣᱨᱤ ᱥᱮᱴᱮᱨ ᱠᱚᱜ ᱢᱟ, ᱵᱟᱨ ᱦᱟᱴ ᱜᱟᱱ ᱤᱱᱟᱹ ᱨᱮᱠᱚ ᱱᱮᱣᱛᱟ᱾ ᱟᱪᱪᱷᱟ, ᱚᱱᱠᱟ᱾ ᱱᱮᱣᱛᱟ ᱠᱚᱣᱟ ᱠᱚ᱾ ᱦᱳᱭ, ᱟᱫᱚ ᱢᱤᱫ ᱦᱟᱴ ᱢᱟᱲᱟᱝ, ᱵᱟᱠᱷᱟᱱ ᱢᱤᱫ ᱫᱤᱱ ᱵᱟᱨᱥᱤᱧ ᱢᱟᱲᱟᱝ ᱠᱷᱚᱱ ᱜᱮ᱾ ᱚᱸᱰᱮ ᱱᱟᱦᱟᱜ ᱵᱚᱱ ᱥᱮᱱ ᱧᱚᱜᱚᱜᱼᱟ᱾ ᱫᱚᱥᱚᱱ 6 ᱛᱟᱹᱨᱤᱠᱷ ᱯᱟᱲᱟᱜ ᱠᱟᱱ ᱛᱟᱵᱚᱱᱟ, ᱚᱠᱴᱳᱵᱚᱨ 6᱾ ᱨᱚᱢᱟᱯᱟᱲᱤ ᱡᱟᱢᱫᱟ ᱵᱞᱚᱠ ᱯᱟᱲᱟᱜᱼᱟ᱾ ᱞᱚᱝ ᱰᱨᱟᱢᱟ ᱠᱚᱠᱚ ᱟᱹᱜᱩᱭᱟ᱾ ᱪᱮᱫ ᱧᱩᱛᱩᱢ ᱠᱚ ᱟᱹᱜᱩᱭᱟ ᱚᱱᱟ ᱫᱚ? ᱵᱟᱝᱜᱤ ᱟᱥᱨᱟ ᱚᱯᱮᱨᱟ, ᱪᱮᱫ ᱡᱟᱛᱨᱟ ᱧᱩᱛᱩᱢ ᱤᱧ ᱦᱤᱲᱤᱧ ᱠᱮᱜᱼᱟ᱾ ᱦᱟᱯᱮ, ᱤᱧ ᱦᱚᱧ ᱦᱤᱲᱤᱧ ᱠᱮᱜᱼᱟ᱾ ᱱᱟᱣᱟ ᱫᱷᱟᱨᱟ ᱜᱮᱭᱟ ᱥᱮ ᱪᱮᱫ? ᱱᱟᱣᱟ ᱯᱚᱛᱚᱵ ᱠᱟᱱᱟ᱾ ᱯᱳᱥᱴᱟᱨ ᱨᱮᱢᱟ ᱟᱹᱰᱤ ᱠᱚᱲᱟ ᱠᱚ ᱧᱮᱞᱚᱜ ᱠᱟᱱᱟ, ᱟᱫᱚ ᱪᱮᱫ ᱞᱮᱠᱟ ᱠᱚ ᱰᱨᱟᱢᱟᱭᱟ? ᱧᱮᱞ ᱞᱮᱱᱟ᱾ ᱵᱟᱝᱜᱤ ᱟᱥᱨᱟ ᱦᱚᱸ ᱢᱟᱲᱟᱝ ᱞᱮᱠᱟ ᱫᱚ ᱵᱟᱭ ᱰᱨᱟᱢᱟᱭᱮᱜᱼᱟ᱾ ᱢᱟᱲᱟᱝ ᱡᱟᱦᱟᱸ ᱞᱮᱠᱟ ᱪᱮᱫᱟᱜ ᱪᱚ ᱵᱟᱹᱧ ᱠᱩᱲᱤ ᱞᱮᱱ, ᱚᱱᱟ ᱵᱩᱦᱤ ᱠᱚᱨᱮ ᱡᱟᱦᱟᱸ ᱞᱮᱠᱟ ᱟᱡᱟᱜ ᱢᱟᱱᱮ ᱤᱭᱟᱹᱭᱮᱫ ᱛᱟᱦᱮᱱᱟ, ᱪᱮᱫ? ᱥᱴᱮᱡᱽ ᱮ ᱵᱮᱱᱟᱣᱮᱫ ᱛᱟᱦᱮᱸᱫ, ᱚᱱᱟ ᱪᱮᱫᱟᱜ ᱪᱚᱝ ᱵᱟᱹᱧ ᱠᱩᱲᱤ ᱞᱮᱱᱟ, ᱚᱱᱟ ᱵᱩᱦᱤ ᱞᱟᱴᱷᱮ ᱠᱩᱞᱟᱹᱭ ᱵᱮᱨᱮ ᱨᱮ ᱰᱨᱟᱢᱟ ᱞᱮᱫ ᱛᱟᱦᱮᱱᱟ᱾ ᱚᱱᱮ ᱠᱩᱲᱤ ᱵᱷᱩᱛᱚᱜ ᱟᱭ, ᱚᱱᱟ ᱥᱤᱱ ᱚᱱᱠᱟᱭ ᱫᱮᱠᱷᱟᱣ ᱠᱮᱜᱼᱟ, ᱦᱚᱲ ᱠᱚ ᱵᱚᱨᱚ ᱩᱛᱟᱹᱨ ᱮᱱᱟ ᱠᱚ᱾ ᱚᱱᱟ ᱚᱯᱮᱨᱟ ᱨᱮ? ᱟᱫᱚ ᱪᱮᱫ ᱮᱢ ᱞᱟᱹᱭ ᱠᱮᱜᱼᱟ? ᱵᱟᱝ᱾ ᱵᱟᱝᱜᱤ ᱟᱥᱨᱟ ᱚᱯᱮᱨᱟ ᱡᱟᱦᱟᱸ ᱨᱚᱢᱟᱯᱟᱲᱤ ᱱᱤᱭᱟᱹ ᱫᱷᱟᱣ ᱠᱚ ᱟᱹᱜᱩᱭᱮ ᱠᱟᱱᱟ᱾ ᱟᱪᱪᱷᱟ᱾ ᱵᱩᱦᱤ ᱧᱩᱛᱩᱢ ᱛᱟᱦᱮᱸ ᱠᱟᱱᱟ ᱪᱮᱫᱟᱜ ᱪᱚᱝ ᱵᱟᱹᱧ ᱠᱩᱲᱤ ᱞᱮᱱᱟ᱾ ᱚᱱᱮ ᱚᱱᱟ ᱵᱩᱦᱤ ᱫᱚ᱾ ᱟᱨ ᱢᱤᱫ ᱫᱷᱟᱣ ᱰᱨᱟᱢᱟ ᱞᱮ ᱟᱹᱰᱤ ᱥᱮᱫᱟᱭ ᱫᱷᱟᱨᱟ ᱨᱮ ᱰᱩᱢᱵᱩᱨᱤᱭᱟᱹ ᱨᱮ᱾ ᱟᱛᱟᱝ ᱟᱧᱪᱟᱨ ᱪᱮ ᱮᱛᱟᱝ ᱟᱧᱪᱟᱨ, ᱡᱟᱦᱳ ᱵᱟᱹᱧ ᱩᱭᱦᱟᱹᱨᱟ, ᱟᱞᱮ ᱫᱚ ᱜᱤᱫᱽᱨᱟᱹ ᱫᱷᱟᱨᱟ ᱞᱮ ᱛᱟᱦᱮᱸ ᱠᱟᱱᱟ᱾ ᱚᱱᱟ ᱠᱚᱨᱮ ᱟᱹᱰᱤ ᱠᱚᱲᱟᱭ ᱫᱮᱠᱷᱟᱣᱮᱫ ᱛᱟᱦᱮᱱ ᱢᱟᱲᱟᱝ᱾ ᱱᱮᱛᱟᱨᱟᱜ ᱰᱨᱟᱢᱟ ᱢᱟ ᱵᱟᱭ ᱧᱮᱞ ᱥᱟᱱᱟᱣᱟ, ᱡᱟᱹᱯᱤᱫ ᱥᱟᱱᱟᱣᱟ ᱩᱞᱴᱟᱹ᱾ ᱦᱮᱸ? ᱟᱨ ᱯᱩᱭᱥᱟᱹ ᱮᱢ ᱜᱮᱢ ᱜᱟᱱᱚᱜᱼᱟ᱾ ᱡᱚᱛᱚ ᱦᱚᱲᱮᱢ ᱥᱮᱱ ᱠᱚᱜ ᱠᱷᱟᱱ ᱵᱟᱝ ᱧᱮᱞ ᱥᱟᱱᱟᱣᱟ᱾ ᱰᱟᱸᱰᱟᱭ ᱦᱤᱞᱟᱹᱣᱟᱫ ᱢᱮᱠᱷᱟᱱ ᱠᱚᱲᱟ ᱠᱚᱫᱚ ᱠᱚ ᱢᱮᱱᱟ, "ᱯᱩᱭᱥᱟᱹ ᱩᱥᱩᱞ ᱜᱚᱫ, ᱟᱞᱮ ᱫᱚ ᱵᱟᱞᱮ ᱞᱚᱥ ᱟᱠᱟᱱᱟ᱾" ᱮᱛᱟᱝ ᱟᱧᱪᱟᱨ ᱨᱮ ᱢᱤᱫ ᱫᱷᱟᱣ ᱥᱟᱫᱚᱢ ᱠᱚ ᱟᱹᱜᱩ ᱞᱮᱫᱟ ᱛᱟᱦᱮᱸᱫ᱾ ᱯᱩᱨᱟᱹ ᱥᱴᱮᱡᱽ ᱠᱚ ᱨᱟᱠᱟᱵ ᱞᱮᱫᱟ᱾ ᱪᱮᱛᱟᱱ᱾ ᱪᱮᱛᱟᱱ᱾ ᱛᱤᱱᱟᱹᱜ? ᱰᱩᱢᱵᱩᱨᱤᱭᱟᱹ ᱨᱮᱠᱚ ᱰᱨᱟᱢᱟ ᱞᱮᱫᱟ᱾ ᱚᱱᱟ ᱢᱟ ᱦᱩᱰᱤᱧᱤᱡ ᱪᱮ ᱥᱮᱬᱟᱭᱤᱡ ᱜᱮ? ᱥᱮᱬᱟ ᱥᱟᱫᱚᱢ᱾ ᱦᱳᱭ ᱛᱚ, ᱥᱟᱫᱚᱢ ᱢᱟ ᱥᱮᱬᱟ ᱠᱚ᱾ ᱦᱮᱸ, ᱦᱚᱯᱚᱱ᱾ ᱟᱨ ᱡᱤᱦᱚᱞ ᱠᱚ ᱥᱤᱱ ᱛᱟᱦᱮᱸ ᱠᱟᱱᱟ, ᱡᱤᱦᱚᱞ ᱥᱤᱱ᱾ ᱦᱮᱸ᱾ ᱯᱩᱨᱟᱹ ᱡᱤᱦᱚᱞ ᱠᱷᱟᱱᱟ ᱠᱚ ᱛᱮᱭᱟᱨ ᱠᱟᱫᱟ᱾ ᱚᱱᱟ ᱢᱟᱫ ᱛᱮ ᱚᱱᱟ ᱜᱮᱴ ᱠᱚᱠᱚ ᱛᱮᱭᱟᱨ ᱞᱮᱜᱼᱟ᱾ ᱢᱟᱱᱮ ᱡᱷᱤᱡ ᱦᱚᱸᱠᱚ ᱡᱷᱤᱡᱟ᱾ ᱥᱤᱱᱟᱨᱤ ᱠᱚᱫᱚ ᱵᱟᱝ ᱜᱮ? ᱥᱤᱱᱟᱨᱤ ᱠᱚᱫᱚ ᱵᱟᱝ᱾ ᱟᱹᱰᱤ ᱠᱚᱰᱨᱟ᱾ ᱥᱤᱱᱟᱨᱤ ᱫᱚ ᱵᱷᱤᱛᱨᱤ ᱨᱮ ᱢᱮᱱᱟᱜ ᱜᱮᱭᱟ᱾ ᱦᱳᱭ᱾ ᱛᱚ ᱜᱮᱴ ᱡᱟᱦᱟᱸ ᱞᱮᱠᱟ ᱚᱸᱰᱮ ᱠᱷᱚᱱᱮ ᱚᱰᱚᱠᱚᱜᱼᱟ, ᱚᱱᱟ ᱡᱷᱤᱡᱟᱠᱚ᱾ ᱟᱨ ᱵᱩᱨᱩ ᱨᱮ ᱢᱤᱫᱴᱤᱡ ᱜᱤᱫᱽᱨᱟᱹ ᱠᱚ ᱪᱟᱯᱟᱫᱮᱜᱼᱟ, ᱚᱱᱟ ᱪᱟᱯᱟᱫ ᱦᱚᱸ ᱥᱟᱹᱨᱤ ᱥᱟᱹᱨᱤ ᱠᱚ ᱪᱟᱯᱟᱫᱮᱜᱼᱟ, ᱦᱟᱱᱛᱮ ᱨᱮᱠᱚ ᱠᱮᱪᱮᱜᱼᱟ ᱞᱟᱛᱟᱨ ᱥᱮᱫ ᱨᱮ᱾ ᱚᱱᱠᱟ ᱥᱴᱮᱡᱽ ᱠᱚ ᱛᱮᱭᱟᱨ ᱞᱮᱫ ᱛᱟᱦᱮᱸᱫ ᱚᱱᱟ ᱮᱛᱟᱝ ᱟᱧᱪᱟᱨ ᱵᱩᱦᱤ ᱨᱮ᱾ ᱛᱚ ᱱᱚᱜᱼᱚᱭ ᱱᱚᱝᱠᱟ ᱰᱨᱟᱢᱟᱭᱮᱫ ᱛᱟᱦᱮᱸᱫ ᱠᱚ, ᱟᱨ ᱱᱤᱛᱚᱝᱟᱜ ᱰᱨᱟᱢᱟ ᱫᱚ ᱵᱟᱭ ᱧᱮᱞ ᱥᱟᱱᱟᱣᱟ᱾ ᱟᱨ ᱤᱭᱩᱴᱩᱵᱽ ᱠᱚᱨᱮ ᱠᱚ ᱟᱲᱟᱜᱮᱜᱼᱟ, ᱮᱱᱠᱷᱟᱱ ᱛᱟᱹᱦᱩ ᱵᱟᱭ ᱧᱮᱞ ᱥᱟᱱᱟᱣᱟ᱾ ᱞᱚᱜᱚᱱ, ᱤᱱᱟᱹ ᱫᱚᱥᱟᱨ ᱠᱷᱟᱱ ᱜᱮ ᱠᱚ ᱤᱭᱩᱴᱩᱵᱽ ᱠᱟᱱᱟ᱾ ᱟᱫᱚ ᱱᱟᱦᱟᱜ ᱚᱱᱟ ᱫᱚᱥᱟᱨᱤᱧ ᱢᱮᱱᱟ, ᱫᱚᱥᱚᱱ ᱱᱟᱹᱯᱤᱛ ᱛᱮ ᱱᱟᱦᱟᱜ ᱨᱚᱢᱟᱯᱟᱹᱲᱤ ᱨᱮ ᱡᱟᱛᱨᱟ, ᱟᱫᱚ ᱛᱤᱱᱟᱹᱜ ᱠᱚ ᱦᱚᱲᱚᱜ ᱠᱟᱱᱟ ᱪᱮ ᱵᱟᱠᱚ ᱦᱚᱲᱚᱜ ᱠᱟᱱᱟ᱾ ᱱᱮᱛᱟᱨ ᱵᱤᱥᱛᱤ ᱤᱱᱴᱟᱨᱮᱥᱴ ᱵᱟᱠᱚ ᱤᱫᱤᱭᱮᱜᱼᱟ ᱚᱱᱟ ᱡᱟᱛᱨᱟ ᱧᱮᱞ ᱛᱮ ᱟᱞᱮ ᱥᱮᱫ ᱫᱚ᱾ ᱟᱹᱰᱤ ᱠᱚᱢ ᱦᱚᱲ ᱠᱚ ᱧᱮᱞᱮᱜᱼᱟ, ᱚᱱᱟ ᱡᱟᱢᱫᱟ ᱥᱮᱸᱜᱮᱞ ᱞᱮᱵᱮᱫ ᱨᱮᱠᱚ ᱧᱮᱞᱮᱜᱼᱟ᱾ ᱴᱟᱨᱜᱮᱴ ᱠᱟᱜ ᱠᱟᱱᱟ ᱠᱚ, ᱟᱵᱚ ᱫᱚ ᱱᱚᱣᱟ ᱱᱚᱰᱮ ᱵᱚᱱ ᱧᱮᱞᱟ ᱟᱨ ᱚᱸᱰᱮ ᱵᱚᱱ ᱧᱮᱞᱟ, ᱚᱱᱠᱟᱜ ᱠᱟᱱᱟ ᱠᱚ ᱦᱚᱲ᱾ ᱡᱚᱛᱚ ᱨᱮᱫᱚ ᱵᱟᱭ ᱧᱮᱞ ᱥᱟᱱᱟᱭᱮᱫ ᱠᱚᱣᱟ᱾ ᱜᱚᱴᱟ ᱫᱚ ᱛᱤᱱᱟᱹᱜ ᱮᱢ ᱧᱮᱞᱟ? ᱡᱟᱢᱫᱟ ᱥᱮᱸᱜᱮᱞ ᱞᱮᱵᱮᱫ ᱨᱮᱠᱚ ᱧᱮᱞᱟ ᱵᱤᱥᱛᱤ, ᱟᱨ ᱦᱟᱸᱰᱮ ᱦᱟᱱᱛᱮ ᱠᱷᱟᱱ ᱫᱚ ᱡᱷᱟᱨᱠᱷᱚᱸᱰ ᱥᱯᱚᱴ ᱩᱱ ᱡᱚᱦᱚᱜ ᱠᱚ ᱧᱮᱞᱟ᱾ ᱟᱫᱚ ᱱᱩᱭ ᱫᱚ ᱱᱟᱦᱟᱜ ᱵᱟᱝᱜᱤ ᱟᱥᱨᱟ, ᱤᱥᱚᱨ ᱱᱟᱭᱤᱴ ᱠᱟᱱᱟᱭ, ᱟᱫᱚ ᱱᱟᱦᱟᱜ ᱠᱚ ᱧᱮᱞ ᱜᱮ ᱪᱚᱝ, ᱪᱮᱫᱟᱜ ᱪᱮ ᱩᱱᱤ ᱵᱤᱥᱛᱤ ᱚᱱᱛᱮ ᱨᱮ ᱵᱟᱭ ᱥᱴᱮᱡᱽ ᱟᱠᱟᱫᱼᱟ᱾ ᱢᱤᱫ ᱥᱮᱨᱢᱟ ᱠᱚ ᱵᱟᱦᱟ ᱫᱚᱥᱚᱱ ᱮᱱᱟ ᱤᱭᱟᱹ ᱨᱮ, ᱪᱮᱫ ᱠᱚ ᱢᱮᱱᱟ, ᱫᱟᱣᱸᱫᱟ ᱨᱮ, ᱵᱟᱝᱜᱤ ᱟᱥᱨᱟ ᱠᱚ ᱟᱹᱜᱩ ᱞᱮᱫᱟ᱾ ᱟᱹᱰᱤ ᱠᱚᱲᱟ ᱦᱚᱲ᱾ ᱟᱞᱮ ᱞᱮ ᱢᱮᱱᱟ ᱵᱟᱠᱚ ᱦᱚᱲᱚᱜᱼᱟ, ᱵᱟᱠᱚ ᱦᱚᱲᱚᱜᱼᱟ, ᱚᱱᱠᱟᱭᱮᱫᱼᱟ ᱞᱮ᱾ ᱡᱷᱟᱨᱠᱷᱚᱸᱰ ᱨᱮᱜᱮ ᱦᱩᱭ ᱞᱮᱱ ᱫᱚ ᱛᱤᱱᱟᱹᱜ ᱯᱩᱭᱥᱟᱹᱭ ᱠᱷᱚᱨᱪᱟᱭᱟ ᱦᱚᱲ᱾ ᱵᱟᱵᱟ ᱦᱚᱲ ᱠᱚ ᱵᱷᱤᱲ ᱮᱱᱟ ᱚᱸᱰᱮ, ᱱᱚᱣᱟ ᱤᱭᱟᱹ ᱨᱮ, ᱫᱟᱣᱸᱫᱟ ᱨᱮ᱾ ᱵᱟᱝᱜᱤ ᱟᱥᱨᱟ ᱧᱩᱛᱩᱢ ᱢᱮᱱᱟᱜᱼᱟ, ᱩᱱᱤ ᱠᱟᱹᱡ ᱥᱟᱢᱟᱡᱤᱠ ᱱᱟᱴᱚᱠ, ᱥᱟᱶᱛᱟᱨᱤ ᱯᱚᱛᱚᱵ ᱮ ᱫᱮᱠᱷᱟᱣᱟ ᱵᱮᱥ᱾ ᱟᱫᱚ ᱚᱱᱮ ᱠᱟᱹᱡ ᱟᱡᱟᱜ ᱤᱱᱥᱴᱨᱩᱢᱮᱱᱴ, ᱥᱴᱮᱡᱽ ᱢᱟᱲᱟᱝ ᱡᱟᱦᱟᱸ ᱞᱮᱠᱟᱭ ᱵᱮᱱᱟᱣᱮᱫ ᱛᱟᱦᱮᱸ, ᱚᱱᱠᱟ ᱱᱮᱛᱟᱨ ᱵᱟᱭ ᱛᱮᱭᱟᱨᱮᱫᱼᱟ᱾ ᱟᱨ ᱦᱤᱡᱩᱜ ᱞᱟᱹᱜᱤᱫ ᱥᱮ ᱫᱟᱜ ᱟᱹᱰᱤ ᱵᱷᱮᱜᱟᱨ ᱜᱮ ᱦᱚᱭ ᱠᱮᱫ ᱫᱚ᱾ ᱫᱟᱜ ᱫᱚ ᱵᱟᱭ ᱦᱤᱡᱩᱜᱼᱟ, ᱨᱤᱢᱤᱞ ᱥᱟᱦᱟ ᱤᱫᱤᱭᱮᱱᱟ ᱱᱤᱛᱚᱝ᱾ ᱦᱚᱭ ᱜᱮᱭᱟ, ᱱᱚᱣᱟ ᱫᱚ ᱫᱚᱨᱭᱟ ᱫᱷᱟᱨᱮ ᱠᱟᱱ ᱫᱚ, ᱫᱚᱨᱭᱟ ᱟᱲᱮ ᱠᱟᱱ ᱫᱚ, ᱱᱚᱣᱟ ᱫᱚ ᱦᱚᱭ ᱜᱮᱭᱟ᱾ ᱱᱤᱛᱚᱝ ᱵᱮᱲᱟ ᱫᱚ ᱦᱚᱭ ᱧᱚᱜ ᱜᱮᱭᱟ᱾ ᱟᱨᱦᱚᱸ ᱱᱟᱦᱟᱜ ᱫᱷᱤᱱᱟᱹᱝ ᱟᱨᱦᱚᱸ ᱱᱟᱞᱦᱟ ᱵᱚᱱ ᱪᱟᱞᱟᱜᱼᱟ᱾ ᱫᱟᱠᱟ ᱠᱚ ᱛᱟᱵᱚᱱ ᱟᱬᱜᱟᱛ ᱫᱷᱟᱨᱟ ᱨᱮ ᱤᱥᱤᱱ ᱢᱟ᱾ ᱱᱚᱰᱮ ᱠᱷᱚᱱ ᱞᱮ ᱨᱩᱣᱟᱹᱲ ᱞᱮᱱᱠᱷᱟᱱ ᱪᱚᱸᱫᱟ ᱵᱟᱲᱟᱭ ᱦᱩᱭᱩᱜᱼᱟ᱾ ᱵᱟᱠᱷᱟᱱ ᱦᱚᱞᱟ ᱞᱮᱠᱟ ᱱᱟᱦᱟᱜ ᱤᱧ ᱰᱤᱭᱩᱴᱤ ᱥᱮᱱᱚᱜ ᱢᱟᱲᱟᱝ ᱨᱮ ᱴᱷᱤᱠ 10 ᱢᱤᱱᱤᱴ ᱢᱟᱲᱟᱝ ᱨᱮᱢ ᱤᱥᱤᱱᱟ, ᱟᱨ ᱛᱤᱱ ᱡᱚᱦᱚᱜ ᱤᱧ ᱡᱚᱢᱟ? ᱦᱚᱞᱟ ᱪᱮᱫ ᱛᱤᱧ ᱜᱷᱟᱹᱲᱤ ᱠᱟᱱᱟ? ᱦᱚᱞᱟ ᱢᱟ ᱢᱮᱰᱤᱠᱮᱞ ᱠᱟᱹᱢᱤ ᱛᱟᱦᱮᱸ ᱠᱟᱱᱟ᱾ ᱦᱳᱭ, ᱚᱸᱰᱮ ᱠᱷᱚᱱᱟᱜ ᱞᱮ ᱦᱮᱡ ᱫᱷᱟᱨᱟ ᱨᱮ᱾ ᱢᱮᱰᱤᱠᱮᱞ ᱠᱟᱹᱢᱤ ᱦᱚᱞᱟ ᱛᱟᱦᱮᱸ ᱠᱟᱱ ᱛᱮ ᱢᱟᱲᱟᱝ, ᱢᱟᱱᱮ, ᱢᱮᱰᱤᱠᱮᱞ ᱠᱷᱚᱱ ᱦᱮᱡ ᱠᱟᱛᱮ ᱟᱨᱦᱚᱸ ᱞᱚᱜᱚᱱ ᱦᱚᱨᱚᱵᱚᱨᱚ ᱡᱚᱢ ᱠᱟᱛᱮ ᱟᱨᱦᱚᱸ ᱥᱤᱫᱷᱟᱹ ᱰᱤᱭᱩᱴᱤ᱾ ᱚᱸᱰᱮ ᱠᱷᱚᱱᱟᱜ ᱜᱮᱛᱚ ᱜᱩᱴᱮ ᱦᱮᱡ ᱞᱮᱱᱟ᱾ ᱫᱚᱥᱨᱟ ᱨᱮ ᱦᱤᱡᱩᱜ ᱯᱮ ᱫᱟᱫᱟ᱾ ᱴᱷᱤᱠ ᱜᱮᱭᱟ, ᱥᱮᱱᱚᱜ ᱟᱵᱚᱱ, ᱱᱤᱦᱟᱹᱛ ᱥᱮᱱᱚᱜ ᱟᱵᱚᱱ᱾ ᱪᱟᱞᱟᱣ ᱦᱩᱭᱩᱜᱼᱟ ᱱᱟᱦᱟᱜ᱾ ᱡᱟᱢᱫᱟ ᱫᱚᱥᱨᱟ ᱦᱚᱸ ᱵᱟᱞᱟᱝ ᱧᱮᱞ ᱟᱠᱟᱫᱼᱟ᱾ ᱟᱢ ᱧᱮᱞ ᱟᱠᱟᱫ ᱟᱢ? ᱡᱟᱢᱫᱟ ᱫᱚᱥᱨᱟ ᱫᱚ ᱤᱧ ᱫᱚᱧ ᱧᱮᱞ ᱟᱠᱟᱫᱼᱟ᱾ ᱤᱧ ᱵᱟᱹᱧ ᱧᱮᱞ ᱟᱠᱟᱫᱼᱟ᱾ ᱟᱞᱮ ᱫᱚ ᱡᱟᱢᱫᱟ ᱫᱚ ᱚᱱᱟ ᱫᱚ ᱵᱟᱡᱟᱨ ᱠᱟᱱ ᱫᱚ ᱛᱟᱞᱮ, ᱡᱟᱢᱫᱟ ᱵᱟᱡᱟᱨ᱾ ᱦᱳᱭ ᱛᱚ, ᱫᱚᱥᱨᱟ ᱡᱚᱠᱷᱚᱱ ᱤᱧ ᱵᱟᱹᱧ ᱧᱮᱞ ᱟᱠᱟᱫᱼᱟ᱾ ᱡᱟᱢᱫᱟ ᱵᱟᱡᱟᱨ ᱢᱟ ᱛᱟᱯᱮᱧ ᱧᱮᱞ ᱠᱮᱜᱼᱟ, ᱟᱵᱚᱣᱟᱜ ᱡᱟᱢᱫᱟ ᱵᱟᱡᱟᱨ ᱢᱟ ᱧᱮᱞ ᱠᱮᱜᱼᱟ᱾ ᱚᱠᱟᱨᱮ ᱟᱢ ᱫᱚᱢ ᱧᱮᱞᱟ? ᱦᱮᱸ? ᱫᱚᱥᱨᱟ ᱵᱟᱹᱧ ᱧᱮᱞ ᱟᱠᱟᱫᱼᱟ᱾ ᱟᱞᱟᱝ ᱢᱟ ᱱᱚᱛᱮ ᱨᱮᱞᱟᱝ ᱛᱟᱦᱮᱸᱭᱮᱱᱟ, ᱮᱱᱠᱷᱟᱱ ᱡᱟᱢᱫᱟ ᱫᱚᱥᱨᱟ ᱛᱤᱥᱮᱢ ᱧᱮᱞᱟ? ᱟᱨ ᱫᱚᱥᱨᱟ ᱦᱤᱡᱩᱜ ᱢᱟ ᱟᱢ ᱮᱠᱞᱟᱢ ᱥᱮᱱᱚᱜ ᱠᱷᱟᱱ ᱢᱟ, ᱢᱟᱱᱮ, ᱢᱮᱱ ᱢᱟ ᱵᱟᱢ ᱵᱷᱚᱨᱥᱟᱭᱟ ᱡᱮ ᱫᱚᱥᱨᱟ ᱧᱮᱞᱤᱧ ᱪᱟᱞᱟᱜᱼᱟ᱾ ᱮᱱᱠᱷᱟᱱ ᱢᱤᱢᱤᱫ ᱫᱷᱟᱣ ᱟᱡ ᱮᱠᱞᱟᱧ ᱵᱷᱮᱡᱟᱭᱟ, ᱫᱩ ᱛᱚᱵᱮ ᱟᱭᱳ ᱛᱟᱠᱚ ᱦᱤᱨᱤ ᱟᱹᱜᱩ ᱧᱚᱜ ᱠᱚᱢ, ᱟᱨ ᱤᱧ ᱦᱚᱸ ᱵᱟᱹᱧ ᱪᱟᱞᱟᱜᱼᱟ ᱱᱤᱭᱟᱹ ᱫᱷᱟᱣ ᱫᱚ᱾ ᱮᱱᱠᱷᱟᱱ ᱪᱟᱞᱟᱜᱼᱟᱭ ᱫᱚᱥᱨᱟ ᱧᱩᱛᱩᱢ ᱛᱮ, ᱟᱨ ᱦᱟᱸᱰᱮ ᱵᱟᱭ ᱵᱷᱚᱨᱥᱟᱭᱟ ᱡᱮ ᱫᱚᱥᱨᱟ, ᱡᱟᱢᱫᱟ ᱫᱚᱥᱨᱟᱧ ᱧᱮᱞ ᱟᱹᱜᱩᱭᱟ᱾ ᱮᱱᱠᱷᱟᱱ ᱫᱚ ᱛᱟᱦᱮᱱᱟ ᱚᱲᱟᱜ ᱨᱮ, ᱜᱟᱹᱲ ᱥᱮᱸᱜᱮᱞ ᱞᱮᱵᱮᱫ ᱠᱚ ᱧᱮᱞ ᱮᱫᱟ, ᱤᱱᱟᱹᱜ ᱜᱮ, ᱟᱨᱮ ᱨᱩᱣᱟᱹᱲᱟ᱾ ᱜᱟᱹᱲ ᱥᱮᱸᱜᱮᱞ ᱞᱮᱵᱮᱫ ᱦᱚᱸ ᱵᱟᱹᱧ ᱧᱮᱞ ᱟᱠᱟᱫᱼᱟ᱾ ᱵᱟᱢ ᱧᱮᱞ ᱟᱠᱟᱫᱼᱟ? ᱢᱮᱱᱟ ᱠᱚ ᱚᱱᱛᱮ ᱨᱮᱠᱚ ᱞᱮᱵᱮᱫᱟ, ᱤᱧ ᱵᱟᱹᱧ ᱧᱮᱞ ᱟᱠᱟᱫ ᱞᱮᱵᱮᱫ᱾ ᱟᱫᱚ ᱚᱸᱰᱮ ᱟᱹᱛᱩ ᱨᱮ ᱦᱩᱭᱩᱜ ᱠᱟᱱᱟ, ᱡᱩᱫᱤ ᱵᱟᱢ ᱧᱮᱞ ᱠᱷᱟᱱ ᱫᱚ ᱟᱫᱚ ᱚᱠᱚᱭ ᱱᱟᱦᱟᱜ ᱟᱢ ᱫᱚ ᱛᱩᱞ ᱠᱟᱛᱮ ᱤᱫᱤ ᱢᱮᱭᱟ ᱪᱮ ᱪᱮᱫ? ᱛᱩᱞ ᱠᱟᱛᱮ ᱫᱚ ᱵᱟᱝ ᱫᱚ ᱚᱠᱚᱭ ᱥᱟᱞᱟᱜ ᱮᱢ ᱪᱟᱞᱟᱜᱼᱟ? ᱟᱢ ᱦᱚᱲ ᱦᱚᱸᱢ ᱚᱱᱠᱟᱱ ᱜᱮᱭᱟ, ᱚᱠᱚᱭ ᱥᱟᱶ ᱚᱸᱰᱮᱢ ᱪᱟᱞᱟᱜᱼᱟ? ᱚᱱᱟ ᱚᱲᱟᱜ ᱠᱷᱚᱱ 100 ᱢᱤᱴᱟᱨ ᱥᱟᱺᱜᱤᱧ ᱨᱮ ᱦᱩᱭᱩᱜ ᱠᱟᱱᱟ᱾ ᱦᱮᱸ? ᱚᱸᱰᱮ ᱦᱚᱸᱛᱚ᱾ ᱚᱸᱰᱮ ᱡᱩᱫᱤ ᱵᱟᱢ ᱪᱟᱞᱟᱜᱼᱟ, ᱮᱱᱠᱷᱟᱱ ᱫᱚ ᱟᱢ ᱫᱚ ᱚᱠᱚᱭ ᱤᱫᱤ ᱢᱮᱭᱟ ᱚᱸᱰᱮ ᱫᱚ? 100 ᱢᱤᱴᱟᱨ ᱥᱟᱺᱜᱤᱧ ᱨᱮ ᱦᱩᱭᱩᱜ ᱠᱟᱱᱟ, ᱢᱟᱱᱮ ᱚᱸᱰᱮ ᱫᱚ, ᱢᱟᱱᱮ ᱪᱮᱫ ᱤᱧ ᱢᱮᱛᱟᱢᱟ, ᱢᱤᱫᱴᱤᱡ ᱱᱚᱨᱛᱟ ᱚᱲᱟᱜ ᱨᱮᱱ ᱯᱮᱲᱟ ᱡᱟᱦᱟᱸ ᱛᱤᱱᱟᱹᱜ ᱠᱚ ᱡᱟᱣᱨᱟᱜᱼᱟ, ᱤᱱᱟᱹᱜ ᱦᱚᱸ ᱵᱟᱠᱚ ᱡᱟᱣᱨᱟᱜᱼᱟ᱾ ᱚᱸᱰᱮ ᱫᱚ ᱟᱢ ᱱᱤᱡᱮᱛᱮ ᱥᱮᱱᱚᱜ ᱦᱩᱭ ᱟᱢᱟ᱾ ᱨᱩ ᱠᱮᱜᱼᱟ ᱠᱚ ᱰᱟᱹᱱ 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 ᱰᱟᱹᱱ, ᱪᱟᱞᱟᱣ ᱫᱟᱹᱲ ᱢᱮ ᱥᱤᱫᱷᱟᱹ᱾ ᱴᱷᱤᱠᱟᱹᱭ ᱢᱮ ᱱᱤᱛᱚᱝ ᱫᱚ ᱱᱟᱦᱟᱜ ᱠᱚ ᱞᱮᱵᱮᱫᱮᱜᱼᱟ᱾ ᱟᱯᱮ ᱱᱤᱭᱟᱹ ᱫᱷᱟᱣ ᱫᱚ ᱥᱮᱱᱚᱜ ᱠᱷᱟᱱ ᱦᱟᱸᱜ ᱨᱩᱧ ᱟᱸᱡᱚᱢ ᱠᱮᱫ ᱠᱷᱟᱱ ᱤᱧ ᱫᱟᱹᱲᱟᱹᱧ, ᱡᱟᱦᱟᱱᱟᱜ ᱜᱤᱧ ᱡᱟᱦᱟᱸ ᱚᱱᱟ ᱫᱚ ᱢᱤᱫ ᱰᱚᱸᱰᱮᱠ ᱠᱚ ᱞᱮᱵᱮᱫ ᱫᱚ, ᱟᱢ ᱫᱚ ᱦᱟᱱᱟ ᱵᱮᱞᱯᱩᱥᱤ ᱥᱮᱸᱜᱮᱞ ᱞᱮᱵᱮᱫ ᱞᱮᱠᱟᱢ ᱵᱩᱡᱷᱟᱹᱣᱮᱫᱼᱟ᱾ ᱦᱮᱸ? ᱢᱤᱫ ᱰᱚᱸᱰᱮᱠ ᱠᱚ ᱞᱮᱵᱮᱫᱟ, ᱤᱱᱟᱹ ᱚᱠᱟᱨᱮ ᱵᱟᱨ ᱦᱚᱲ ᱯᱮ ᱦᱚᱲ ᱠᱚ ᱞᱮᱵᱮᱫᱟ, ᱢᱤᱫ ᱫᱷᱟᱣ ᱜᱮᱠᱚ ᱞᱮᱵᱮᱫᱟ᱾ ᱪᱟᱵᱟᱭᱮᱱᱟ ᱤᱱᱟᱹ ᱜᱮ᱾ ᱟᱹᱰᱤ ᱧᱩᱛ ᱜᱮ ᱵᱩᱡᱷᱟᱹᱣ ᱮᱱᱟ᱾ ᱧᱩᱛ ᱵᱩᱡᱷᱟᱹᱣ ᱤᱫᱤᱭᱮᱱᱟ, ᱟᱨᱦᱚᱸ ᱫᱟᱜ ᱮ ᱧᱩᱨᱟ ᱯᱟᱞᱮᱱᱚᱜ᱾ ᱱᱚᱛᱮ ᱴᱟᱴᱠᱟ ᱜᱮ ᱧᱩᱨᱟ᱾ ᱯᱷᱟᱫᱟᱭᱮᱜᱼᱟᱭ ᱱᱟᱦᱟᱜ᱾ ᱵᱟᱝ, ᱟᱹᱭᱩᱵ ᱦᱚᱸ ᱟᱹᱭᱩᱵ ᱮᱱ ᱫᱚ, ᱪᱟᱸᱫᱚ ᱦᱟᱹᱥᱩᱨ ᱮᱱ ᱫᱚ᱾ ᱛᱤᱱᱟᱹᱜ ᱴᱟᱭᱤᱢ ᱦᱩᱭᱱᱟ? 5ᱴᱟ 37᱾ ᱱᱚᱜᱼᱚ ᱱᱚᱝᱠᱟ ᱠᱟᱛᱷᱟ ᱛᱟᱵᱚᱱ᱾ ᱵᱟᱯᱮ ᱠᱚᱢᱮᱱᱴᱮᱜᱼᱟ, ᱮᱱᱠᱷᱟᱱ ᱡᱟᱦᱟᱱᱟᱜ ᱜᱮ ᱵᱷᱟᱥᱚᱱ ᱦᱩᱭ ᱟᱹᱞᱤᱧ ᱠᱟᱱᱟ, ᱟᱨ ᱩᱯᱟᱹᱭ ᱵᱟᱹᱱᱩᱜᱼᱟ᱾ ᱦᱮᱡ ᱢᱟᱞᱤᱧ ᱦᱮᱡ ᱴᱷᱤᱠ ᱟᱠᱟᱱ ᱵᱟ᱾ ᱦᱚᱸ᱾ ᱟᱨ ᱪᱮᱫ ᱞᱟᱝ ᱢᱮᱱᱟ, ᱟᱹᱰᱤᱜᱟᱱ ᱵᱟᱹᱵᱩ ᱵᱞᱚᱜᱟᱨ ᱜᱮ ᱟᱹᱰᱤᱜᱟᱱᱮ ᱠᱚᱢᱮᱱᱴ ᱠᱮᱜᱼᱟ, ᱩᱱᱤ ᱢᱤᱫ ᱦᱚᱲ ᱜᱮ᱾ ᱟᱨ ᱚᱠᱚᱭ ᱦᱚᱸ ᱵᱟᱹᱱᱩᱜ ᱠᱚᱣᱟ᱾ ᱨᱩᱣᱟᱹᱲᱟᱞᱟᱝ ᱛᱚᱵᱮ ᱫᱮᱞᱟ, ᱫᱟᱜ ᱦᱚᱸ ᱦᱤᱡᱩᱜ ᱞᱟᱹᱜᱤᱫ ᱥᱮ᱾ ᱟᱞᱟᱝ ᱥᱟᱶᱛᱮ ᱚᱠᱚᱭ ᱦᱚᱸ ᱵᱟᱹᱱᱩᱜ ᱠᱚᱣᱟ, ᱟᱨ ᱟᱞᱟᱝ ᱮᱠᱞᱟ ᱜᱮ᱾ ᱮᱱᱠᱷᱟᱱ ᱫᱚ ᱱᱚᱝᱠᱟ ᱞᱟᱭᱤᱵᱷ ᱛᱮᱜᱮ ᱞᱟᱝ ᱨᱩᱣᱟᱹᱲᱟ, ᱞᱟᱭᱤᱵᱷ ᱛᱮ᱾ ᱱᱚᱰᱮ ᱫᱷᱟᱹᱵᱤᱡ ᱜᱮ ᱪᱮ? ᱞᱟᱡᱟᱣ ᱜᱤᱧ ᱵᱩᱡᱷᱟᱹᱣᱟ, ᱚᱱᱟ ᱪᱷᱚᱠᱚ ᱠᱚᱨᱮ ᱱᱟᱦᱟᱜ ᱠᱚ ᱫᱩᱲᱩᱵ ᱠᱚᱜᱼᱟ, ᱢᱟᱭᱟ ᱱᱩᱠᱤᱱ ᱠᱤᱱ ᱪᱤᱠᱟᱹᱜ ᱠᱟᱱᱟ᱾ ᱠᱚᱰᱨᱟ ᱟᱠᱟᱫ ᱠᱤᱱ᱾ ᱦᱮᱸ? ᱢᱟ, ᱟᱡ ᱥᱟᱶ ᱥᱟᱶᱛᱮ ᱥᱟᱨ ᱢᱮᱥᱟ ᱛᱟᱨᱟ ᱠᱟᱜ ᱫᱚ ᱱᱟᱦᱟᱜ ᱠᱚ ᱢᱮᱱᱟ᱾ ᱠᱚᱢᱮᱱᱴ ᱧᱚᱜ ᱠᱷᱟᱱ ᱫᱚᱠᱚ ᱦᱩᱱᱟᱹᱝ ᱵᱮᱥ ᱫᱷᱟᱨᱟ ᱵᱩᱡᱷᱟᱹᱜᱼᱟ᱾ ᱛᱟᱦᱮᱸ ᱧᱚᱜ ᱟᱞᱟᱝ ᱦᱩᱱᱟᱹᱝ ᱟᱨ ᱠᱟᱹᱡ᱾ ᱴᱷᱤᱠ ᱜᱮᱭᱟ, ᱥᱚᱢᱚᱭᱚᱜ ᱠᱷᱟᱱ ᱱᱟᱦᱟᱜ ᱠᱚ ᱛᱟᱭᱚᱢ ᱛᱮ ᱱᱟᱦᱟᱜ ᱠᱚ ᱧᱮᱞ ᱜᱮᱭᱟ, ᱱᱚᱣᱟ ᱢᱟ ᱤᱭᱩᱴᱩᱵᱽ ᱨᱮᱢᱟ ᱛᱟᱦᱮᱱ ᱜᱮᱭᱟ᱾ ᱛᱚ ᱱᱚᱜᱼᱚ ᱱᱚᱝᱠᱟ ᱠᱟᱛᱷᱟ ᱛᱟᱵᱚᱱ, ᱚᱠᱛᱚ ᱵᱟᱝ ᱦᱩᱭᱩᱜ ᱠᱟᱱ ᱤᱫᱤ ᱠᱟᱛᱮᱱ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟ᱾ ᱟᱨ ᱵᱷᱤᱰᱤᱭᱳ ᱵᱮᱱᱟᱣ ᱠᱟᱛᱮᱫ ᱦᱚᱸ ᱞᱚᱜᱚᱱ ᱵᱟᱹᱞᱤᱧ ᱟᱯᱞᱳᱰ ᱫᱟᱲᱮᱭᱟᱜ ᱠᱟᱱᱟ, ᱟᱹᱰᱤᱜᱟᱱ ᱴᱟᱭᱤᱢ ᱚᱱᱟᱨᱮ ᱫᱚᱨᱠᱟᱨᱚᱜ ᱠᱟᱱᱟ᱾ ᱢᱟᱱᱮ ᱢᱤᱫ ᱫᱷᱟᱣ ᱚᱱᱟ ᱵᱷᱤᱰᱤᱭᱳᱢ ᱵᱮᱱᱟᱣᱟ, ᱟᱨᱦᱚᱸᱢ ᱮᱰᱤᱴᱤᱝᱟ, ᱟᱨᱦᱚᱸᱢ ᱟᱯᱞᱳᱰᱟ, ᱚᱱᱟᱨᱮ ᱟᱹᱰᱤᱜᱟᱱ ᱴᱟᱭᱤᱢ ᱪᱟᱞᱟᱜ ᱠᱟᱱᱟ᱾ ᱡᱟᱦᱟᱸ ᱞᱮᱠᱟ ᱱᱚᱣᱟ ᱤᱭᱟᱹ ᱞᱤᱧ ᱟᱯᱞᱳᱰ ᱠᱮᱜᱼᱟ, ᱯᱟᱠᱲᱟ ᱡᱟᱱᱛᱷᱟᱲ ᱵᱷᱤᱰᱤᱭᱳ ᱵᱮᱱᱟᱣ ᱠᱮᱜᱼᱟ ᱞᱤᱧ ᱟᱹᱞᱤᱧ 4 ᱛᱟᱹᱨᱤᱠᱷ, ᱟᱯᱞᱳᱰᱮᱜᱼᱟ ᱞᱤᱧ ᱱᱚᱣᱟ 11 ᱛᱟᱹᱨᱤᱠᱷ ᱪᱮ 10 ᱛᱟᱹᱨᱤᱠᱷ ᱞᱤᱧ ᱟᱯᱞᱳᱰ ᱠᱮᱜᱼᱟ᱾ 10 ᱛᱟᱹᱨᱤᱠᱷ᱾ 10 ᱛᱟᱹᱨᱤᱠᱷ ᱵᱟᱝ ᱫᱚ ᱟᱯᱞᱳᱰ ᱠᱮᱜᱼᱟ ᱞᱤᱧ᱾ ᱛᱚ ᱚᱱᱮ ᱚᱱᱠᱟ ᱞᱮᱴᱚᱜ ᱠᱟᱱ ᱤᱫᱤ ᱛᱮ ᱱᱟᱦᱟᱜ ᱛᱮᱦᱮᱧ ᱫᱚᱞᱤᱧ ᱩᱭᱦᱟᱹᱨ ᱠᱮᱜᱼᱟ ᱞᱟᱭᱤᱵᱷ ᱧᱚᱜ ᱟᱞᱟᱝ ᱛᱮᱦᱮᱧ ᱫᱚ᱾ ᱤᱱᱟᱹ ᱫᱚ ᱱᱤᱛᱚᱝᱟᱜ ᱱᱤᱛᱚᱝ ᱜᱮ, ᱦᱮᱸ ᱪᱮ? ᱦᱳᱭ, ᱦᱳᱭ᱾ ᱛᱷᱤᱨᱮᱱ ᱫᱚᱢ᱾ ᱦᱮᱸ? ᱚᱠᱚᱭ ᱦᱚᱸ ᱵᱟᱠᱚ ᱦᱤᱡᱩᱜ ᱠᱟᱱ ᱦᱮᱸ ᱥᱮ? ᱵᱟᱝ, ᱱᱚᱰᱮ ᱢᱤᱫ ᱫᱚ ᱵᱟᱝ᱾ ᱦᱚᱲᱮ ᱧᱮᱞᱮᱜᱼᱟ ᱱᱤᱛᱚᱝ᱾ ᱦᱮᱸ? ᱢᱤᱫ ᱦᱚᱲ ᱜᱮ ᱧᱮᱞᱮᱜᱼᱟᱭ᱾ ᱦᱳᱭ ᱛᱚ᱾ ᱞᱟᱭᱤᱵᱷ ᱨᱮ ᱣᱟᱪᱤᱝ ᱢᱤᱫ ᱦᱚᱲ ᱜᱮ᱾ ᱞᱟᱹᱭ ᱧᱚᱜ ᱢᱮ ᱟᱨ ᱠᱷᱚᱵᱚᱨ ᱠᱚ᱾ ᱟᱨ ᱠᱷᱚᱵᱚᱨ ᱢᱟ ᱱᱚᱜᱼᱚ ᱱᱚᱝᱠᱟ ᱵᱮᱥ ᱵᱟᱲᱟ ᱜᱮ᱾ ᱵᱮᱥ ᱵᱟᱲᱟ ᱜᱮ᱾ ᱵᱤᱥᱠᱚᱨᱢᱟ ᱛᱟᱵᱚᱱ ᱚᱠᱚᱭ ᱠᱚ ᱥᱚᱢᱚᱭᱚᱜ ᱠᱷᱟᱱ ᱯᱮ ᱦᱤᱡᱩᱜ ᱯᱮ᱾ ᱵᱤᱥᱠᱚᱨᱢᱟ ᱛᱮᱦᱮᱧ ᱢᱟ 15 ᱛᱟᱹᱨᱤᱠᱷ, ᱜᱟᱯᱟ 16, 17᱾ ᱵᱤᱥᱠᱚᱨᱢᱟ ᱦᱚᱸ ᱛᱟᱵᱚᱱ ᱱᱚᱰᱮ ᱟᱹᱰᱤ ᱯᱷᱮᱢᱚᱥ ᱜᱮᱭᱟ᱾ ᱟᱵᱚ ᱱᱚᱰᱮ ᱯᱟᱨᱟᱫᱤᱯ ᱨᱮᱫᱚ ᱟᱹᱰᱤ, ᱟᱹᱰᱤ ᱯᱷᱮᱢᱚᱥ ᱜᱮᱭᱟ᱾ ᱫᱤᱠᱩ ᱠᱚᱣᱟᱜ᱾ ᱦᱮᱸ᱾ ᱜᱟᱯᱟ ᱵᱟᱝᱟ ᱢᱮᱭᱟᱝ ᱠᱷᱚᱱ ᱦᱟᱸᱜ ᱟᱹᱰᱤ ᱫᱷᱩᱢᱫᱷᱟᱢ ᱨᱮ ᱦᱩᱭᱩᱜᱼᱟ, 17 ᱛᱟᱹᱨᱤᱠᱷ ᱠᱷᱚᱱ᱾ ᱠᱟᱹᱢᱤ ᱫᱤᱱ ᱦᱤᱞᱳᱜ ᱢᱟᱨᱠᱮᱴ ᱤᱧ ᱪᱟᱞᱟᱣ ᱞᱮᱱ ᱫᱚ, ᱟᱫᱚ ᱱᱚᱛᱮ ᱠᱷᱚᱱᱟᱜ ᱜᱮ ᱧᱮᱞ ᱧᱟᱢᱚᱜ ᱠᱟᱱᱟ, ᱵᱮᱱᱟᱣ ᱯᱩᱨᱟᱹ ᱵᱟᱹᱛᱤ ᱠᱚᱠᱚ ᱡᱩᱞ ᱟᱠᱟᱜᱼᱟ᱾ ᱦᱳᱭ, ᱚᱱᱟ ᱫᱚ ᱦᱟᱱᱟ ᱫᱚᱨᱭᱟ ᱫᱷᱟᱨᱮ ᱨᱮ ᱦᱩᱭᱩᱜᱼᱟ᱾ ᱚᱱᱟ ᱤᱱᱰᱟᱥᱴᱨᱤᱭᱟᱞ ᱡᱟᱭᱜᱟ ᱠᱟᱱᱟ ᱥᱮ, ᱮᱱᱠᱷᱟᱱ ᱠᱟᱹᱡ ᱥᱮᱬᱟ ᱜᱮ ᱦᱩᱭᱩᱜᱼᱟ ᱵᱤᱥᱠᱚᱨᱢᱟ᱾ ᱟᱹᱰᱤ ᱛᱤᱱᱟᱹᱜ, 15-16ᱴᱤ ᱢᱟᱠᱚ ᱵᱮᱱᱟᱣ ᱦᱚᱪᱚᱭ ᱜᱮᱭᱟ᱾ 15-16ᱴᱤ ᱫᱚ ᱠᱚ ᱦᱩᱭᱩᱜᱼᱟ᱾ ᱚᱱᱟ ᱦᱚᱸ ᱩᱱᱟᱹᱜ ᱩᱥᱩᱞ ᱩᱥᱩᱞ, ᱦᱮᱸ᱾ ᱥᱮᱬᱟ ᱥᱮᱬᱟ ᱠᱚ ᱛᱮᱭᱟᱨ ᱠᱟᱜᱼᱟ ᱠᱚ᱾ ᱟᱨ ᱥᱩᱨ ᱥᱩᱨ᱾ ᱮᱴᱟᱜ ᱠᱚᱨᱮ ᱫᱚ ᱥᱟᱺᱜᱤᱧ ᱥᱟᱺᱜᱤᱧ ᱠᱚ ᱤᱭᱟᱹ ᱠᱟᱜᱼᱟ ᱥᱮ, ᱚᱸᱰᱮ ᱫᱚ ᱥᱩᱨ ᱥᱩᱨ, ᱵᱷᱤᱲᱟᱹᱣ ᱵᱷᱤᱲᱟᱹᱣ ᱜᱮ᱾ ᱯᱩᱨᱟᱹ ᱱᱮᱰᱮ ᱠᱷᱚᱱᱟᱜ ᱦᱟᱱᱠᱩᱣᱟᱜ ᱱᱩᱠᱩᱣᱟᱜ᱾ ᱢᱟᱱᱮ ᱧᱮᱞ ᱦᱚᱸ ᱵᱟᱢ ᱟᱹᱲᱤᱥᱚᱜᱼᱟ, ᱡᱚᱛᱚᱢ ᱧᱮᱞ ᱯᱩᱨᱟᱹᱣ ᱫᱟᱲᱮᱭᱟᱜᱼᱟ᱾ ᱵᱟᱱᱟᱨ ᱯᱟᱦᱴᱟ ᱛᱟᱦᱮᱱᱟ, ᱡᱚᱡᱚᱢ ᱯᱟᱦᱴᱟ, ᱞᱮᱸᱜᱟ ᱯᱟᱦᱴᱟ᱾ ᱦᱳᱭ, ᱦᱳᱭ᱾ ᱞᱮᱸᱜᱟ ᱯᱟᱦᱴᱟ ᱛᱮᱦᱚᱸ ᱥᱩᱨ ᱥᱩᱨ, ᱡᱚᱡᱚᱢ ᱯᱟᱦᱴᱟ ᱛᱮᱦᱚᱸ ᱥᱩᱨ ᱥᱩᱨ᱾ ᱦᱮᱸ, ᱵᱟᱱᱟᱨ ᱯᱟᱦᱴᱟ ᱛᱮ᱾ ᱟᱞᱟᱝ ᱫᱚ ᱚᱠᱚᱭ ᱠᱚ ᱛᱟᱵᱚᱱ ᱯᱮ ᱥᱚᱢᱚᱭᱚᱜ ᱠᱷᱟᱱ ᱫᱟᱬᱟᱱ ᱦᱤᱡᱩᱜ ᱢᱟ᱾ ᱱᱚᱣᱟ ᱫᱤᱠᱩ ᱤᱭᱟᱹ, ᱪᱮᱫ ᱵᱚᱸᱜᱟ ᱱᱚᱣᱟ ᱫᱚ? ᱵᱤᱥᱠᱚᱨᱢᱟ᱾ ᱵᱤᱥᱠᱚᱨᱢᱟ ᱵᱚᱸᱜᱟ ᱧᱮᱞ ᱥᱟᱶᱛᱮ ᱫᱚᱨᱭᱟ ᱠᱚᱯᱮ ᱧᱮᱞ ᱛᱚᱨᱟᱭᱟ, ᱯᱟᱨᱟᱫᱤᱯ ᱵᱚᱱᱫᱚᱨ ᱠᱚᱯᱮ ᱧᱮᱞ ᱛᱚᱨᱟᱭᱟ, ᱟᱨ ᱡᱟᱦᱟᱸ ᱥᱮᱬᱟ ᱜᱟᱰᱟ, ᱡᱟᱦᱟᱸ ᱳᱰᱤᱥᱟ ᱨᱮᱫᱚ ᱠᱚ ᱢᱮᱛᱟᱜ ᱠᱟᱱᱟ ᱢᱚᱦᱟᱱᱚᱫᱤ, ᱚᱱᱟ ᱫᱩᱞ ᱢᱤᱫ ᱠᱟᱱ ᱫᱚ ᱫᱚᱨᱭᱟ ᱥᱟᱶ ᱦᱚᱸ ᱚᱱᱟ ᱦᱚᱸᱯᱮ ᱧᱮᱞ ᱛᱚᱨᱟᱭᱟ᱾ ᱛᱚ ᱱᱚᱜᱼᱚ ᱱᱚᱝᱠᱟ ᱵᱤᱥᱛᱤ ᱫᱟᱬᱟᱱ ᱡᱟᱭᱜᱟ ᱫᱚ ᱱᱚᱰᱮ ᱫᱚ ᱵᱟᱹᱱᱩᱜᱼᱟ᱾ ᱠᱷᱟᱹᱞᱤ ᱫᱚᱨᱭᱟ ᱧᱮᱞ, ᱵᱚᱱᱫᱚᱨ ᱧᱮᱞ᱾ ᱫᱚᱨᱭᱟ ᱟᱨ ᱵᱚᱱᱫᱚᱨ᱾ ᱵᱚᱱᱫᱚᱨ ᱫᱚ ᱦᱤᱱᱫᱤ ᱛᱮ ᱪᱮᱫ ᱠᱚ ᱢᱮᱱᱟ? ᱦᱮᱸ? ᱵᱚᱱᱫᱚᱨ ᱜᱮ ᱠᱚ ᱢᱮᱱᱟ ᱚᱱᱟ ᱫᱚ ᱦᱤᱱᱫᱤ ᱛᱮ᱾ ᱵᱚᱱᱫᱚᱨ ᱜᱮ᱾ ᱳᱰᱤᱭᱟ ᱛᱮᱦᱚᱸ ᱵᱚᱱᱫᱚᱨ᱾ ᱤᱝᱞᱤᱥ ᱛᱮᱢᱟ ᱯᱳᱨᱴ ᱠᱚ ᱢᱮᱱᱟ᱾ ᱦᱳᱭ, ᱤᱱᱟᱹ ᱠᱚᱜᱮ ᱧᱮᱞ ᱡᱟᱭᱜᱟ ᱫᱚ ᱢᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱟᱢᱟᱜ ᱵᱷᱟᱜᱽᱭᱚ ᱵᱮᱥᱟ ᱡᱮ ᱚᱱᱟ ᱥᱮᱛᱟᱜ ᱮᱱ ᱠᱷᱟᱱᱮᱢ ᱤᱪᱪᱷᱟᱭᱮᱫ ᱠᱷᱟᱱᱮᱢ ᱧᱮᱞ ᱫᱟᱲᱮᱭᱟᱜ ᱠᱟᱱᱟ᱾ ᱦᱚᱸ, ᱩᱭᱦᱟᱹᱨ ᱵᱟᱲᱟᱭᱟᱹᱧ ᱱᱩᱱᱟᱹᱜ ᱠᱚᱪᱟ ᱡᱟᱭᱜᱟ ᱠᱷᱚᱱᱟᱜ, ᱵᱩᱨᱩ ᱠᱚᱪᱟ ᱠᱷᱚᱱᱟᱜ ᱪᱮᱫ ᱞᱮᱠᱟᱨᱮ ᱩᱱᱟᱹᱜ ᱱᱟᱦᱟᱜ ᱫᱚᱨᱭᱟ ᱥᱮ? ᱦᱮᱸ᱾ ᱠᱩᱠᱢᱩ ᱞᱮᱠᱟ ᱵᱟᱝᱟ? ᱠᱩᱠᱢᱩ ᱞᱮᱠᱟ, ᱚᱠᱟ ᱞᱮᱠᱟ ᱮᱱᱛᱮ ᱱᱚᱣᱟ ᱟᱢ ᱜᱮ? ᱢᱤᱫ ᱫᱷᱟᱣ ᱢᱤᱫ ᱫᱷᱟᱣ ᱫᱚ ᱠᱩᱠᱢᱩ ᱞᱮᱠᱟᱧ ᱵᱩᱡᱷᱟᱹᱣ ᱠᱮᱫᱟ᱾ ᱟᱹᱰᱤ ᱜᱟᱱ ᱠᱚᱲᱟ ᱠᱚ ᱧᱮᱞ ᱞᱮᱫ ᱱᱚᱣᱟ, ᱵᱟᱠᱚ ᱠᱩᱥᱤᱭᱟᱜ ᱱᱚᱣᱟ᱾ ᱚᱱᱟ ᱫᱚ ᱦᱩᱭᱩᱜ ᱜᱮᱭᱟ᱾ ᱟᱨ ᱤᱧᱤᱧ ᱠᱩᱥᱤᱭᱟᱜ ᱢᱮᱭᱟ ᱢᱮᱱᱟ, ᱯᱟᱞᱮ ᱱᱩᱭ ᱫᱚ ᱵᱚᱠᱟ ᱜᱮᱭᱟ᱾ ᱦᱮᱸ? ᱟᱨ ᱵᱚᱠᱟ ᱫᱚ ᱵᱟᱝᱟ ᱫᱚ, ᱢᱮᱱᱟ᱾ ᱵᱚᱠᱟ ᱜᱮᱭᱟ, ᱵᱟᱝᱠᱷᱟᱱ ᱩᱱᱟᱹᱜ ᱰᱷᱮᱨ ᱫᱚ ᱵᱟᱭ ᱚᱞ ᱠᱟᱜᱼᱟ᱾ ᱤᱧ ᱪᱮ ᱦᱩᱱᱟᱹᱝ ᱮ ᱠᱩᱥᱤᱭᱟᱹᱧᱟ ᱱᱩᱭ᱾ ᱢᱚᱱᱮ ᱛᱮᱢ ᱚᱱᱠᱟᱢ ᱩᱭᱦᱟᱹᱨ ᱜᱚᱫ ᱠᱮᱜᱼᱟ ᱯᱟᱞᱮᱱ᱾ ᱦᱮᱸ? ᱚᱱᱟ ᱫᱚ ᱩᱭᱦᱟᱹᱨ ᱵᱟᱠᱷᱟᱱ ᱚᱱᱟ ᱠᱚ ᱧᱮᱞ ᱠᱟᱜ ᱢᱟ, ᱡᱚᱛᱚ ᱠᱚ ᱨᱤᱡᱮᱠᱴ ᱢᱮᱭᱟ᱾ ᱥᱮᱭᱟ ᱥᱮᱵ ᱠᱚᱲᱟ ᱵᱟᱝ? ᱟᱨ ᱟᱢ ᱪᱮᱫ ᱞᱮᱠᱟ ᱨᱮ ᱱᱩᱭ ᱩᱱᱟᱹᱜ ᱤᱭᱟᱹ ᱡᱮ ᱟᱢᱟᱜ ᱵᱷᱟᱜᱽᱭᱚ ᱵᱮᱥᱟ, ᱡᱟᱦᱟᱸ ᱛᱤᱱᱟᱹᱜ ᱥᱮᱭᱟ ᱥᱮᱵ ᱠᱚᱲᱟ ᱠᱚ ᱧᱮᱞ ᱞᱮᱫ ᱢᱮᱭᱟ ᱠᱚ, ᱨᱤᱡᱮᱠᱴ ᱠᱮᱫ ᱢᱮᱭᱟ ᱠᱚ᱾ ᱱᱤᱛᱚᱝ ᱟᱢ ᱢᱟᱱᱮ ᱱᱚᱣᱟ ᱴᱟᱣᱩᱱᱥᱤᱯ ᱜᱮᱴ ᱨᱮᱠᱚ ᱦᱚᱨᱦᱚᱭᱮᱫ ᱢᱮᱭᱟ ᱠᱚ, ᱩᱱᱠᱩ ᱥᱮᱭᱟ ᱥᱮᱵ᱾ ᱮᱱᱠᱷᱟᱱ ᱟᱢᱟᱜ ᱵᱷᱟᱜᱽᱭᱚ ᱛᱟᱢ ᱛᱤᱱᱟᱹᱜ ᱵᱮᱥᱟ? ᱦᱮᱸ? ᱵᱮᱥ ᱜᱮ᱾ ᱚᱱᱮ ᱚᱱᱟ ᱜᱮᱛᱚ, ᱵᱷᱟᱜᱽᱭᱚ ᱛᱟᱢ ᱯᱩᱨᱟᱹ ᱵᱮᱥ ᱛᱮᱡᱽ ᱜᱮᱭᱟ ᱛᱟᱢ᱾ ᱢᱟᱱᱮ ᱡᱟᱦᱟᱸᱭ ᱥᱮᱭᱟ ᱥᱮᱵ ᱠᱚ ᱟᱢ ᱠᱚ ᱨᱤᱡᱮᱠᱴ ᱞᱮᱫ ᱢᱮᱭᱟ ᱠᱚ, ᱵᱟᱠᱚ ᱠᱩᱥᱤᱭᱟᱜ ᱢᱮᱭᱟ, ᱩᱱᱠᱩ ᱱᱤᱛᱚᱝ ᱟᱢᱟᱜ ᱢᱟᱱᱮ ᱠᱣᱟᱴᱟᱨ ᱨᱮᱱᱟᱝ ᱚᱱᱟ ᱜᱮᱴ ᱛᱟᱢ ᱠᱚ ᱦᱚᱨᱦᱚᱭᱮᱜᱼᱟ᱾ ᱟᱫᱚ ᱠᱟᱹᱢᱤ ᱜᱮ ᱛᱟᱠᱚ ᱚᱱᱠᱟᱱᱟ, ᱥᱩᱨᱚᱠᱠᱷᱟ ᱠᱚ ᱮᱢᱟ ᱠᱚᱣᱟ᱾ ᱮᱱᱠᱷᱟᱱ ᱟᱵᱚ ᱱᱚᱣᱟ ᱫᱚ ᱢᱚᱡᱟ ᱠᱟᱛᱷᱟ ᱠᱟᱱᱟ ᱛᱟᱵᱚᱱ᱾ ᱦᱳᱭ᱾ ᱥᱮᱭᱟ ᱥᱮᱵ ᱵᱚᱭᱦᱟ ᱠᱚ ᱡᱩᱫᱤ ᱯᱮ ᱧᱮᱞᱮᱫ ᱠᱷᱟᱱ ᱥᱤᱨᱤᱭᱟᱥ ᱟᱞᱚ ᱯᱮ ᱤᱫᱤᱭᱟ᱾ ᱛᱚ ᱱᱚᱜᱼᱚ ᱱᱚᱝᱠᱟ ᱠᱚᱢᱮᱱᱴ ᱧᱚᱜ ᱠᱷᱟᱱ ᱫᱚᱯᱮ ᱦᱩᱱᱟᱹᱝ ᱩᱱᱟᱹᱜ ᱫᱚ ᱨᱚᱲ ᱫᱚ ᱵᱟᱭ ᱦᱩᱭ ᱟᱹᱞᱤᱧᱟ᱾ ᱟᱫᱚ ᱵᱟᱯᱮ ᱠᱚᱢᱮᱱᱴᱮᱜᱼᱟ ᱥᱮ, ᱮᱱᱠᱷᱟᱱ ᱡᱟᱦᱟᱱᱟᱜ ᱜᱮ ᱵᱷᱟᱥᱚᱱ ᱜᱤᱰᱤ ᱠᱟᱜ ᱠᱟᱱᱟᱞᱤᱧ᱾ ᱱᱮᱠᱥᱴ ᱞᱟᱝ ᱛᱮᱭᱟᱨᱟ ᱜᱟᱯᱟ, ᱡᱩᱫᱤ ᱴᱟᱭᱤᱢ ᱞᱟᱝ ᱧᱟᱢᱟ, ᱚᱱᱟ ᱯᱟᱠᱷᱱᱟ ᱡᱟᱱᱛᱟᱲ ᱵᱷᱟᱭᱨᱟᱞ ᱵᱷᱤᱰᱤᱭᱳ ᱠᱟᱛᱮ, ᱵᱷᱟᱭᱨᱟᱞ ᱵᱷᱤᱰᱤᱭᱳ ᱤᱫᱤ ᱠᱟᱛᱮ ᱞᱟᱝ ᱛᱮᱭᱟᱨ ᱧᱚᱜᱟ᱾ ᱚᱱᱟ ᱫᱚ ᱨᱤᱯᱞᱟᱭ ᱵᱷᱤᱰᱤᱭᱳ ᱫᱚ ᱱᱟᱦᱟᱜ ᱵᱟᱝᱟ, ᱩᱱᱠᱩ ᱫᱚ ᱱᱟᱦᱟᱜ ᱵᱟᱝᱠᱷᱟᱱ ᱯᱮ ᱢᱮᱱᱟ ᱨᱤᱯᱞᱟᱭ ᱵᱷᱤᱰᱤᱭᱳ ᱠᱤᱱ ᱟᱹᱜᱩ ᱠᱮᱜᱼᱟ᱾ ᱨᱤᱯᱞᱟᱭ ᱵᱷᱤᱰᱤᱭᱳ ᱫᱚ ᱵᱟᱝᱟ, ᱵᱟᱲᱟᱭ ᱡᱚᱝ ᱞᱮᱠᱟᱱ ᱵᱷᱤᱰᱤᱭᱳ ᱜᱮ ᱱᱟᱦᱟᱜ, ᱚᱱᱟ ᱤᱫᱤ ᱠᱟᱛᱮ ᱜᱮ᱾ ᱪᱮᱫᱟᱜ ᱪᱮ ᱟᱹᱰᱤ ᱦᱚᱲ ᱡᱟᱦᱟᱸ ᱛᱤᱱᱟᱹᱜ ᱜᱮ ᱱᱟᱦᱟᱜ ᱚᱱᱟ ᱠᱚ ᱵᱷᱤᱰᱤᱭᱳ ᱠᱚ ᱵᱮᱱᱟᱣ ᱟᱠᱟᱫ, ᱟᱹᱰᱤ ᱦᱚᱲ ᱵᱟᱠᱚ ᱵᱟᱲᱟᱭᱟ ᱯᱟᱠᱲᱟ ᱡᱟᱱᱛᱟᱲ ᱨᱮᱱᱟᱝ ᱚᱱᱟ, ᱪᱮᱫ ᱤᱧ ᱢᱮᱱᱟ, ᱠᱟᱹᱦᱱᱤ ᱛᱮᱫ ᱵᱟᱠᱚ ᱵᱟᱲᱟᱭ ᱟᱠᱟᱫᱼᱟ᱾ ᱡᱟᱦᱟᱸ ᱯᱷᱚᱞᱚ ᱨᱮ ᱚᱱᱟ ᱵᱷᱟᱭᱨᱟᱞ ᱟᱠᱟᱱ ᱵᱷᱤᱰᱤᱭᱳ ᱨᱮ ᱟᱹᱰᱤ ᱜᱟᱱ ᱟᱹᱰᱤ ᱮᱴᱟᱜ ᱞᱮᱠᱟ ᱠᱚᱢᱮᱱᱴ ᱟᱠᱟᱫᱼᱟ ᱠᱚ᱾ ᱛᱚ ᱡᱚᱛᱚ ᱦᱚᱲ ᱜᱮ ᱱᱚᱣᱟ ᱤᱭᱩᱴᱩᱵᱽ ᱢᱟᱫᱽᱫᱷᱚᱢ ᱛᱮᱵᱚᱱ ᱪᱮᱯᱮᱫᱼᱟ, ᱚᱠᱚᱭ ᱠᱚ ᱵᱟᱠᱚ ᱵᱟᱲᱟᱭ ᱟᱠᱟᱫᱼᱟ ᱩᱱᱠᱩ ᱵᱚᱱ ᱞᱟᱹᱭ ᱟᱠᱚᱣᱟ, ᱟᱨ ᱵᱟᱝᱠᱷᱟᱱ ᱰᱷᱮᱨ ᱡᱟᱦᱟᱸᱭ ᱠᱚ ᱵᱟᱲᱟᱭ ᱟᱠᱟᱫᱼᱟ ᱩᱱᱠᱩ ᱚᱱᱟ ᱠᱚ ᱟᱵᱚ ᱠᱚ ᱞᱟᱹᱭ ᱨᱩᱣᱟᱹᱲ ᱟᱵᱚ ᱠᱚ ᱞᱟᱹᱭ ᱨᱩᱣᱟᱹᱲ ᱟᱵᱚᱱᱟ᱾ ᱵᱟᱝᱜᱮ ᱵᱟᱹᱵᱩ, ᱡᱟᱦᱟᱸ ᱜᱮ ᱱᱚᱝᱠᱟ ᱫᱚ ᱵᱟᱝᱟ, ᱱᱚᱝᱠᱟ ᱛᱚ ᱵᱚᱸᱜᱟ ᱵᱩᱨᱩ ᱡᱟᱭᱜᱟ ᱨᱮᱱᱟᱜ ᱩᱱᱤ ᱡᱟᱦᱟᱸᱭ ᱱᱟᱦᱟᱜ ᱮ ᱤᱭᱟᱹ ᱠᱮᱜᱼᱟ, ᱮᱠᱥᱯᱳᱡᱽ ᱠᱮᱜᱼᱟ, ᱛᱚ ᱚᱱᱟ ᱠᱚᱫᱚ ᱵᱟᱭ ᱫᱚᱨᱠᱟᱨ ᱞᱮᱱᱟ᱾ ᱡᱩᱫᱤᱢ ᱮᱠᱥᱯᱳᱡᱽ ᱠᱮᱜᱼᱟ, ᱭᱟ ᱵᱞᱟᱨ ᱧᱚᱜ ᱠᱟᱜ ᱢᱮ ᱚᱱᱟ ᱤᱭᱟᱹ ᱠᱚᱫᱚ, ᱦᱮᱸ? ᱟᱢ ᱢᱟ ᱚᱱᱟ ᱯᱟᱱᱛᱮ ᱜᱮᱢ ᱪᱟᱞᱟᱣ ᱞᱮᱱ ᱞᱮᱠᱟ ᱞᱮ ᱵᱩᱡᱷᱟᱹᱣᱮᱫ ᱫᱚ᱾ ᱚᱱᱟ ᱯᱟᱱᱛᱮ ᱜᱮ ᱪᱟᱞᱟᱣ ᱠᱚᱜ ᱵᱟᱠᱷᱟᱱ, ᱵᱟᱠᱷᱟᱱ ᱧᱟᱢ ᱠᱮᱭᱟ ᱮᱴᱟᱜ ᱵᱚᱸᱜᱟ ᱵᱩᱨᱩ ᱥᱤᱱᱟᱨᱤ ᱢᱟ ᱚᱸᱰᱮ ᱢᱟ ᱪᱮᱫ ᱦᱚᱸ ᱵᱟᱢ ᱫᱮᱠᱷᱟᱣ ᱟᱠᱟᱫ ᱫᱚ᱾ ᱦᱮᱸ? ᱵᱟᱠᱷᱟᱱ ᱚᱱᱟ ᱧᱟᱢ ᱠᱮᱭᱟ ᱪᱤᱠᱟᱹᱛᱮ? ᱚᱱᱟ ᱵᱩᱨᱩ ᱪᱮᱛᱟᱱ ᱨᱮᱦᱚᱸ ᱠᱚ ᱵᱚᱸᱜᱟᱭᱮᱫ ᱜᱮᱫᱚ, ᱚᱱᱟ ᱚᱞ ᱫᱷᱤᱨᱤ ᱞᱟᱛᱟᱨ ᱴᱷᱮᱱ᱾ ᱦᱮᱸ, ᱚᱸᱰᱮ ᱦᱚᱸ ᱟᱨ ᱪᱮᱛᱟᱱ ᱚᱱᱟ ᱠᱚᱦᱚᱸ ᱛᱚᱢ ᱫᱮᱠᱷᱟᱣ ᱫᱟᱲᱮᱭᱟᱜ ᱜᱮᱭᱟ ᱦᱩᱱᱟᱹᱝ᱾ ᱪᱮᱛᱟᱱ ᱩᱛᱟᱹᱨ ᱨᱮᱦᱚᱸ᱾ ᱟᱨ ᱪᱮᱛᱟᱱ ᱩᱛᱟᱹᱨ ᱨᱮᱦᱚᱸ ᱠᱚ ᱵᱚᱸᱜᱟᱭᱮᱫ ᱜᱮᱫᱚ᱾ ᱚᱱᱟ ᱠᱚᱢᱟ ᱪᱮᱫ ᱦᱚᱸ ᱵᱟᱝᱟ, ᱠᱷᱟᱹᱞᱤ ᱚᱸᱰᱮᱱᱟᱜ ᱩᱛᱟᱹᱨ᱾ ᱚᱸᱰᱮᱱᱟᱜ ᱩᱛᱟᱹᱨ ᱮ ᱤᱭᱟᱹ ᱠᱟᱫᱟ, ᱚᱠᱟ ᱨᱮᱠᱚ ᱟᱬᱜᱚᱱ ᱠᱟᱱᱟ ᱠᱩᱲᱤ᱾ ᱚᱱᱟ ᱠᱚᱫᱚ ᱠᱷᱟᱨᱟᱯ ᱜᱮᱭᱟ ᱮᱠᱪᱩᱭᱮᱞᱤ, ᱚᱱᱟ ᱠᱚᱫᱚ ᱟᱹᱞᱤᱧ ᱦᱚᱸ ᱵᱟᱹᱞᱤᱧ ᱥᱟᱯᱳᱨᱴᱮᱜᱼᱟ, ᱡᱮ ᱠᱚᱲᱟ ᱦᱚᱯᱚᱱ ᱠᱩᱲᱤ ᱠᱚ ᱱᱚᱝᱠᱟ ᱠᱚ ᱟᱬᱜᱚᱭᱮᱫ ᱠᱚᱣᱟ ᱟᱨ ᱠᱩᱲᱤ ᱪᱮᱫ ᱦᱚᱸ ᱵᱟᱠᱚ ᱢᱮᱱᱮᱫᱼᱟ᱾ ᱛᱚ ᱚᱱᱟ ᱠᱚᱫᱚ ᱠᱷᱟᱨᱟᱯ ᱜᱮᱭᱟ᱾ ᱚᱱᱟ ᱱᱮᱠᱥᱴ ᱵᱷᱤᱰᱤᱭᱳ ᱨᱮᱱᱟᱜ ᱚᱱᱟ ᱫᱚᱞᱤᱧ ᱞᱟᱹᱭ ᱟᱯᱮ ᱛᱟᱵᱚᱱᱟ᱾ ᱪᱤᱠᱟᱹᱛᱮ ᱚᱱᱟ ᱵᱷᱤᱰᱤᱭᱳ ᱵᱮᱱᱟᱣ ᱞᱟᱹᱜᱤᱫ ᱠᱟᱹᱡ ᱴᱟᱭᱤᱢ ᱫᱚᱨᱠᱟᱨᱚᱜᱼᱟ᱾ ᱥᱚᱢᱚᱭ ᱠᱚ ᱚᱰᱚᱠ ᱠᱟᱛᱮ ᱥᱚᱢᱚᱭ ᱠᱚ ᱚᱰᱚᱠ ᱠᱟᱛᱮ ᱱᱟᱦᱟᱜ ᱵᱚᱱ ᱵᱮᱱᱟᱣᱟ᱾ ᱛᱚ ᱚᱱᱟ ᱵᱷᱟᱭᱨᱟᱞ ᱠᱟᱛᱮ ᱢᱟ ᱱᱟᱦᱟᱜ ᱱᱚᱜᱼᱚᱭ ᱢᱤᱫ ᱦᱟᱴ ᱜᱟᱱ ᱢᱟ ᱦᱩᱭᱩᱜ ᱠᱟᱱ ᱜᱮᱭᱟ᱾ ᱛᱚ ᱛᱟᱺᱜᱤ ᱨᱮ ᱛᱟᱦᱮᱱ ᱢᱟ ᱛᱟᱵᱚᱱ᱾ ᱟᱨ ᱵᱷᱟᱭᱨᱟᱞ ᱛᱟᱨᱟ ᱜᱮ ᱤᱱᱟᱹ ᱫᱚᱥᱟᱨ ᱯᱚᱥᱟᱨ ᱜᱮ ᱤᱱᱠᱟᱹ ᱫᱚᱠᱚ ᱧᱮᱞᱟ, ᱟᱨ ᱛᱟᱭᱚᱢ ᱛᱮ ᱧᱮᱞ ᱫᱚᱠᱚ ᱧᱮᱞ ᱠᱮᱫᱟ᱾ ᱪᱮᱠᱟ ᱵᱟᱝ, ᱚᱱᱟ ᱡᱟᱦᱟᱸ ᱵᱷᱟᱭᱨᱟᱞ ᱟᱠᱟᱱᱟ, ᱚᱱᱟ ᱛᱷᱟᱢᱵᱱᱮᱞ ᱜᱮ ᱞᱟᱜᱟᱣ ᱨᱩᱣᱟᱹᱲ ᱠᱟᱜ ᱢᱮᱥᱮ, ᱧᱮᱞᱟ ᱪᱮ ᱠᱚ ᱵᱟᱝᱟ᱾ ᱧᱮᱞ ᱜᱮᱭᱟ ᱠᱚ᱾ ᱟᱫᱚ ᱚᱱᱟ ᱪᱮᱫᱟᱜ ᱮᱢ ᱞᱟᱜᱟᱣᱟ? ᱞᱟᱜᱟᱣᱟ, ᱦᱳᱭ, ᱦᱳᱭ᱾ ᱟᱨ ᱟᱵᱚ ᱢᱟ ᱡᱟᱦᱟᱸ ᱱᱚᱣᱟ ᱤᱭᱩᱴᱩᱵᱽ ᱠᱚᱨᱮ ᱵᱷᱟᱭᱨᱟᱞ ᱠᱚᱜ ᱠᱟᱱᱟ, ᱚᱱᱟ ᱛᱷᱟᱢᱵᱱᱮᱞ ᱞᱟᱜᱟᱣ ᱠᱟᱛᱮ ᱵᱷᱤᱰᱤᱭᱳ ᱵᱚᱱ ᱵᱮᱱᱟᱣᱮᱫᱼᱟ, ᱚᱱᱠᱟ ᱫᱚ ᱵᱟᱵᱚᱱ ᱵᱮᱱᱟᱣᱮᱫᱼᱟ᱾ ᱚᱱᱟ ᱛᱷᱟᱢᱵᱱᱮᱞ ᱵᱚᱱ ᱮᱢ ᱠᱟᱜᱼᱟ ᱵᱚᱱ᱾ ᱞᱚᱵᱚ ᱦᱟᱸᱥᱫᱟᱜᱟᱜ ᱡᱟᱦᱟᱸ ᱠᱮᱥ ᱦᱩᱭ ᱞᱮᱱᱟ, ᱚᱱᱟ ᱦᱚᱸ ᱟᱹᱞᱤᱧ ᱫᱚ ᱵᱟᱹᱞᱤᱧ ᱛᱮᱭᱟᱨ ᱞᱮᱜᱼᱟ᱾ ᱚᱱᱠᱟ ᱤᱪᱪᱷᱟ ᱞᱮᱠᱷᱟᱱ ᱞᱤᱧ ᱛᱮᱭᱟᱨ ᱫᱟᱲᱮᱭᱟᱜ ᱜᱮᱭᱟᱞᱤᱧ ᱦᱩᱱᱟᱹᱝ᱾ ᱪᱮᱫᱟᱜ ᱢᱤᱫ ᱦᱚᱲᱟᱜ ᱥᱚᱛᱭᱟ ᱥᱚᱛᱭᱚ ᱵᱟᱝ ᱵᱟᱲᱟᱭ ᱠᱟᱛᱮ ᱩᱱᱤ ᱟᱹᱛᱷᱟᱹᱲᱤᱢ ᱵᱮᱱᱟᱣ ᱜᱤᱰᱤ ᱠᱟᱜᱼᱟ, ᱚᱱᱟ ᱵᱟᱭ ᱡᱩᱛᱩᱜᱼᱟ᱾ ᱚᱱᱟ ᱢᱟ ᱱᱤᱡᱮᱨᱟᱜ ᱤᱭᱟᱹ ᱞᱟᱹᱜᱤᱫ᱾ ᱦᱳᱭ, ᱱᱤᱡᱮᱨᱟᱜ ᱵᱷᱤᱭᱩ ᱵᱟᱲᱦᱟᱣ ᱞᱟᱹᱜᱤᱫ᱾ ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱜᱼᱟ ᱛᱟᱵᱚᱱ, ᱟᱹᱞᱤᱧᱟᱜ ᱠᱟᱛᱷᱟ᱾ ᱚᱱᱠᱟᱱᱟᱜ᱾ ᱵᱷᱤᱰᱤᱭᱳ ᱵᱮᱱᱟᱣ ᱞᱮᱠᱷᱟᱱ ᱪᱮᱫ ᱦᱚᱸ ᱮᱢ ᱯᱟᱲᱟᱜ ᱠᱟᱱᱟ, ᱪᱮᱫ ᱦᱚᱸ ᱮᱢ ᱫᱚ ᱵᱟᱭ ᱯᱟᱲᱟᱜ ᱠᱟᱱᱟ᱾ ᱡᱟᱦᱟᱱᱟᱜ ᱠᱚᱱᱴᱮᱱᱴ ᱠᱚ ᱵᱟᱢ ᱧᱟᱢ ᱠᱷᱟᱱ, ᱚᱱᱠᱟ ᱤᱭᱩᱴᱩᱵᱽ ᱠᱚᱨᱮᱢ ᱜᱷᱟᱱᱴᱟ ᱟᱹᱪᱩᱨ ᱵᱟᱲᱟ ᱠᱮᱜᱼᱟᱢ, ᱪᱮᱫ ᱪᱚ ᱱᱟᱦᱟᱜ ᱮᱢ ᱧᱮᱞ ᱜᱚᱫ ᱠᱮᱜᱼᱟᱢ, ᱚᱱᱟ ᱤᱫᱤ ᱠᱟᱛᱮᱢ ᱵᱷᱤᱰᱤᱭᱳᱢ ᱵᱮᱱᱟᱣ ᱠᱮᱜᱼᱟᱢ᱾ ᱚᱱᱠᱟ ᱠᱷᱟᱱ ᱢᱟ ᱫᱤᱱᱮᱢ ᱵᱮᱱᱟᱣ ᱫᱟᱲᱮᱭᱟᱜᱼᱟᱢ᱾ ᱛᱚ ᱚᱱᱠᱟ ᱢᱟ ᱟᱵᱚ ᱢᱟ ᱵᱟᱝᱟ᱾ ᱛᱚ ᱱᱚᱜᱼᱚᱭ ᱱᱚᱝᱠᱟ ᱛᱟᱵᱚᱱ ᱵᱷᱤᱰᱤᱭᱳ ᱞᱟᱭᱤᱵᱷ ᱨᱮ ᱱᱤᱛᱚᱝ ᱯᱮ ᱦᱚᱲ ᱠᱚ ᱦᱮᱡ ᱮᱱᱟ, ᱮᱱᱟᱝ ᱢᱤᱫ ᱦᱚᱲᱮ ᱛᱟᱦᱮᱸ ᱠᱟᱱᱟ᱾ ᱱᱚᱰᱮ ᱜᱮᱞᱟᱝ ᱢᱩᱪᱟᱹᱫᱟ ᱪᱮ? ᱟᱨᱦᱚᱸ ᱫᱟᱠᱟ ᱠᱚᱢ ᱪᱚᱸᱫᱟᱭᱟ, ᱟᱨᱦᱚᱸ ᱡᱚᱢ ᱠᱟᱛᱮ ᱤᱧ ᱦᱚᱸ ᱱᱟᱞᱦᱟ ᱥᱮᱫ ᱤᱧ ᱪᱟᱞᱟᱜᱼᱟ᱾ ᱚᱱᱠᱟ ᱤᱱᱟᱹᱜ ᱞᱚᱜᱚᱱ ᱵᱟᱹᱧ ᱦᱤᱡᱩᱜᱼᱟ᱾ ᱵᱟᱠᱷᱟᱱ ᱵᱟᱝ ᱦᱩᱭ ᱫᱟᱲᱮᱭᱟᱜᱼᱟ᱾ ᱦᱤᱴᱟᱨ ᱨᱮᱵᱚᱱ ᱪᱚᱸᱫᱟᱭᱟ ᱥᱮ, ᱮᱱᱠᱷᱟᱱ ᱚᱸᱰᱮ 2 ᱜᱷᱚᱱᱴᱟ ᱞᱟᱜᱟᱜ ᱠᱟᱱ ᱜᱮᱭᱟ᱾ ᱵᱟᱹᱛᱤ ᱠᱚ ᱡᱩᱞ ᱵᱟᱹᱛᱤ ᱠᱚ ᱡᱩᱞ ᱜᱚᱫ ᱠᱮᱜᱼᱟ ᱥᱴᱮᱰᱤᱭᱟᱢ ᱨᱮ᱾ ᱱᱤᱛᱚᱝ ᱦᱮᱡ ᱮᱱᱟ ᱡᱩᱞ ᱦᱚᱴᱚ ᱠᱟᱫᱟᱭ᱾ ᱚ, ᱦᱮᱡ ᱮᱱᱟ ᱥᱟᱭᱠᱮᱞ ᱛᱮ, ᱩᱱᱤ ᱡᱩᱞ ᱦᱚᱴᱚ ᱠᱟᱫᱟᱭ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ, ᱢᱤᱫ ᱦᱟᱴ ᱯᱚᱨᱮ ᱵᱚᱱ ᱧᱮᱯᱮᱞ ᱠᱟᱱᱟ᱾ ᱟᱨ ᱱᱮᱠᱥᱴ ᱱᱟᱜ ᱟᱹᱛᱩ ᱫᱤᱥᱚᱢ ᱨᱮᱵᱚᱱ ᱧᱟᱯᱟᱢᱟ, ᱨᱚᱢᱦᱟᱯᱟᱹᱲᱤ ᱢᱟᱨᱟᱝ ᱫᱚᱥᱚᱱ ᱨᱮ᱾ ᱢᱟᱨᱟᱝ ᱫᱚᱥᱚᱱ᱾ ᱛᱤᱱ ᱡᱷᱟᱹᱞ ᱨᱮ ᱱᱟᱦᱟᱜ ᱵᱚᱱ ᱥᱮᱴᱮᱨᱚᱜ ᱠᱟᱱᱟ, ᱟᱵᱚ ᱵᱚᱱ ᱛᱟᱭᱚᱢ ᱧᱚᱜᱚᱜ ᱜᱮᱭᱟ ᱡᱟᱣᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱛᱟᱵᱚᱱ, ᱱᱚᱣᱟ ᱞᱟᱭᱤᱵᱷ ᱫᱚ ᱱᱚᱰᱮ ᱜᱮᱞᱤᱧ ᱢᱩᱪᱟᱹᱫᱮᱜᱼᱟ᱾ ᱢᱩᱪᱟᱹᱫ ᱨᱮ ᱟᱯᱮ ᱥᱟᱱᱟᱢ ᱠᱚ ᱡᱚᱦᱟᱨ ᱢᱮᱱ ᱢᱮ᱾ ᱡᱚᱦᱟᱨ ᱜᱮ᱾ ᱡᱚᱦᱟᱨ ᱜᱮ᱾ ᱟᱨ ᱛᱮᱦᱮᱧᱟᱜ ᱥᱤᱸᱜᱟᱹᱲ, ᱵᱟᱝᱟ, ᱛᱮᱦᱮᱧᱟᱜ ᱥᱤᱸᱜᱟᱹᱲ ᱜᱮᱠᱚ ᱢᱮᱱᱟ ᱪᱮ ᱱᱚᱣᱟ ᱫᱚ? ᱦᱮᱸ? ᱧᱤᱫᱟᱹ ᱫᱚ ᱪᱮᱫ ᱠᱚ ᱢᱮᱱᱟ? ᱦᱮᱸ? ᱧᱤᱫᱟᱹ ᱫᱚ ᱪᱮᱫ ᱠᱚ ᱢᱮᱱᱟ? ᱱᱤᱛᱚᱝ ᱠᱷᱚᱱᱟᱜ ᱥᱤᱸᱜᱟᱹᱲ ᱜᱮᱠᱚ ᱢᱮᱱᱟ᱾ ᱦᱳᱭ᱾ ᱦᱮᱸ, ᱱᱤᱛᱚᱝ ᱠᱷᱚᱱᱟᱜ ᱛᱮᱦᱮᱧᱟᱜ ᱱᱚᱣᱟ ᱥᱟᱹᱜᱩᱱ ᱧᱤᱫᱟᱹ ᱠᱚ, ᱥᱟᱹᱜᱩᱱ ᱥᱤᱸᱜᱟᱹᱲ ᱥᱟᱹᱜᱩᱱ ᱠᱚᱜ ᱢᱟ᱾ ᱟᱨ ᱛᱮᱦᱮᱧᱟᱜ ᱧᱤᱫᱟᱹ ᱦᱚᱸ ᱥᱟᱹᱜᱩᱱ ᱠᱚᱜ ᱢᱟ᱾ ᱱᱚᱣᱟ ᱠᱚ ᱢᱮᱱ ᱠᱟᱛᱮᱱ ᱜᱮ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱱᱚᱰᱮ ᱜᱮ ᱢᱩᱪᱟᱹᱫ ᱠᱟᱜ ᱱᱚᱰᱮ ᱞᱤᱧ ᱢᱩᱪᱟᱹᱫᱟ᱾ ᱟᱨ ᱟᱯᱮ ᱠᱚᱣᱟᱜ ᱥᱟᱯᱳᱨᱴ, ᱚᱱᱟ ᱰᱨᱟᱢᱟ ᱠᱟᱛᱷᱟ ᱛᱮ, ᱚᱱᱟ ᱰᱨᱟᱢᱟ ᱢᱩᱪᱟᱹᱫ ᱨᱮᱠᱚ ᱢᱮᱱ ᱧᱚᱜ ᱫᱚ, ᱪᱮᱫ ᱠᱚ ᱢᱮᱱᱟ, ᱠᱟᱞᱚᱢ ᱦᱚᱸ ᱡᱩᱫᱤ ᱱᱚᱝᱠᱟ ᱜᱮᱯᱮ ᱨᱟᱹᱥᱠᱟᱹ ᱦᱚᱪᱚ ᱞᱮᱭᱟ, ᱮᱱᱠᱷᱟᱱ ᱥᱟᱹᱜᱩᱱ ᱥᱩᱯᱟᱹᱲᱤ ᱞᱚᱴᱟ ᱫᱟᱜ ᱞᱮᱠᱟᱞᱮ ᱫᱚᱲᱚᱢ ᱦᱚᱪᱚ ᱠᱟᱜ ᱠᱟᱱᱟ, ᱫᱚᱲᱚᱢ ᱦᱚᱴᱚ ᱠᱟᱜ ᱠᱟᱱᱟ᱾ ᱚᱸᱰᱮ ᱪᱮᱫ ᱪᱚ ᱱᱟᱦᱟᱜ ᱠᱚ ᱫᱮᱠᱷᱟᱣ ᱥᱟᱱᱟᱭᱮᱫ ᱠᱚ, ᱚᱸᱰᱮ ᱠᱚ ᱞᱟᱹᱭ ᱦᱚᱴᱚ ᱠᱟᱜᱼᱟ᱾ ᱚᱱᱟ ᱞᱮᱠᱟ ᱜᱮ ᱱᱟᱦᱟᱜ ᱟᱹᱞᱤᱧ ᱦᱚᱸ ᱥᱟᱹᱜᱩᱱ ᱥᱩᱯᱟᱹᱲᱤ ᱞᱮᱠᱟ ᱛᱮᱞᱤᱧ ᱫᱚᱲᱚᱢ ᱦᱚᱴᱚ ᱠᱟᱜ ᱠᱟᱱᱟ᱾ ᱯᱟᱠᱲᱟ ᱡᱟᱱᱛᱟᱲ ᱵᱷᱟᱭᱨᱟᱞ ᱵᱷᱤᱰᱤᱭᱳ ᱤᱫᱤ ᱠᱟᱛᱮᱱ ᱱᱮᱠᱥᱴ ᱵᱷᱤᱰᱤᱭᱳ ᱫᱚ᱾ ᱞᱤᱧ ᱟᱹᱜᱩᱭᱟ᱾ ᱛᱚ ᱢᱟ ᱮᱱᱠᱷᱟᱱ ᱥᱟᱱᱟᱢ ᱠᱚ ᱡᱚᱦᱟᱨ᱾ ᱱᱚᱰᱮ ᱜᱮᱞᱤᱧ ᱰᱩᱜᱤ ᱠᱮᱜᱼᱟ ᱛᱮᱦᱮᱧᱟᱜ ᱱᱚᱣᱟ ᱞᱟᱭᱤᱵᱷ᱾ ᱡᱚᱦᱟᱨ᱾ ᱚᱠᱟᱭᱮᱱᱟ ᱱᱚᱣᱟ ᱫᱚ ᱢᱩᱪᱟᱹᱫᱚᱜ?